ᱛᱤᱸᱜᱩ ᱛᱟᱦᱮᱱ ᱢᱮ, ᱟᱨ ᱵᱟᱝᱠᱷᱟᱱ ᱱᱚᱣᱟ ᱞᱟᱥᱮᱛ ᱟᱨ ᱵᱷᱩᱡᱟᱞᱤ ᱛᱮ ᱢᱤᱫ ᱡᱮᱠᱷᱟ ᱨᱮ ᱦᱚᱨᱤᱵᱚᱞ! ᱮᱭ ᱥᱟᱞᱤ! ᱵᱟᱝ, ᱵᱟᱝ, ᱵᱟᱝ᱾ ᱮᱭ ᱥᱟᱞᱤ! ᱚᱸᱰᱮ ᱜᱮ ᱛᱤᱸᱜᱩᱱ ᱢᱮᱛᱟᱢ ᱠᱟᱹᱱᱟᱹᱧ, ᱟᱨ ᱵᱟᱝᱠᱷᱟᱱ ᱟᱢ ᱢᱟᱹᱭᱡᱩ ᱫᱚ ᱢᱤᱫ ᱡᱮᱠᱷᱟ ᱞᱟᱝ ᱦᱚᱨᱤᱵᱚᱞ ᱜᱚᱫ ᱠᱟᱢᱟ᱾ ᱟᱵᱮ! ᱪᱮᱫ ᱮᱱᱟ ᱠᱟᱡᱚᱞ? ᱢᱮᱫ ᱯᱮᱨᱮᱡ ᱮᱢ ᱧᱮᱞᱟᱱᱟ? ᱞᱩᱛᱩᱨ ᱯᱮᱨᱮᱡ ᱮᱢ ᱟᱸᱡᱚᱢᱟᱱᱟ? ᱵᱷᱟᱴᱩᱭ ᱵᱟᱜᱟᱦᱤ ᱟᱠᱟᱱᱟ, ᱵᱷᱟᱴᱩ᱾ ᱵᱤᱨ ᱵᱷᱟᱴᱩ᱾ ᱮᱱᱟ ᱤᱧ ᱦᱚᱸ ᱤᱧ ᱵᱟᱭ ᱢᱟᱱᱟᱣ ᱵᱟᱛᱟᱣ ᱜᱚᱫᱤᱧ ᱠᱟᱱ ᱫᱚ᱾ ᱟᱨ ᱟᱢ? ᱟᱨ ᱟᱢ ᱫᱚ ᱠᱩᱦᱩ ᱯᱟᱛᱟ ᱨᱤᱱᱤᱡ ᱢᱟᱱᱩᱥ ᱠᱟᱱᱟ᱾ ᱵᱟᱹᱭᱥᱟᱹᱠᱷ ᱫᱟ! ᱡᱟᱦᱟᱸ ᱛᱤᱱᱟᱹᱜ ᱡᱷᱟᱹᱨᱱᱤ ᱢᱟᱱᱛᱟᱨᱮᱢ ᱵᱟᱠᱷᱮᱬ ᱵᱷᱟᱜᱟᱣ ᱜᱚᱫᱚᱜ ᱨᱮᱦᱚᱸ ᱱᱩᱭ ᱵᱷᱟᱴᱩ ᱛᱮᱦᱮᱧ ᱵᱟᱢ ᱡᱟᱸᱜᱮ ᱫᱟᱨᱟᱢ ᱫᱟᱲᱮᱭᱟᱭᱟ ᱱᱟ᱾ ᱵᱟᱹᱭᱥᱟᱹᱠᱷ ᱫᱟ! ᱨᱮᱵᱮᱱ ᱠᱚᱜ ᱢᱮ ᱱᱟ ᱠᱟᱡᱚᱞ᱾ ᱨᱮᱵᱮᱱ ᱠᱚᱜ ᱢᱮ᱾ ᱟᱨ ᱵᱟᱝᱠᱷᱟᱱ ᱱᱩᱭ ᱵᱷᱟᱴᱩ ᱟᱡᱟᱜ ᱫᱷᱟᱜᱟᱲ ᱢᱟᱹᱴᱤ ᱮᱛᱚᱦᱚᱵᱟᱭ, ᱫᱷᱟᱜᱟᱲ ᱢᱟᱹᱴᱤ᱾ ᱢᱮᱱᱠᱷᱟᱱ ᱪᱤᱠᱟᱹᱛᱮ ᱵᱟᱹᱭᱥᱟᱹᱠᱷ ᱫᱟ, ᱱᱩᱭ ᱠᱟᱛᱮ ᱢᱤᱫᱴᱟᱝ ᱥᱩᱠᱟᱹᱞᱤ ᱜᱷᱟᱨᱚᱸᱡᱽ ᱫᱚ ᱡᱟᱭᱡᱩᱜᱽ ᱞᱟᱹᱜᱤᱫ ᱫᱚ ᱤᱧ ᱫᱚ ᱚᱦᱚᱧ ᱪᱤᱛᱤ ᱵᱤᱛᱤ ᱠᱮᱭᱟ ᱵᱟᱹᱭᱥᱟᱹᱠᱷ ᱫᱟ, ᱚᱦᱚᱧ ᱪᱤᱛᱤ ᱵᱤᱛᱤ ᱠᱮᱭᱟ᱾ ᱟᱢᱟᱜ ᱞᱟᱹᱠᱛᱤ ᱛᱟᱢ ᱴᱟᱠᱟ, ᱟᱨ ᱱᱩᱭ ᱵᱟᱹᱭᱥᱟᱹᱠᱷ ᱪᱟᱯᱮ ᱞᱟᱹᱠᱛᱤ ᱛᱟᱭ ᱥᱮᱨᱢᱟ ᱥᱩᱨ ᱨᱮᱱᱟᱜ 80 ᱵᱤᱜᱷᱟᱹ ᱦᱟᱥᱟ ᱥᱚᱢᱯᱚᱛᱤ ᱞᱟᱛᱟᱨ ᱨᱮ ᱢᱮᱱᱟᱜ ᱦᱤᱨᱟᱹ ᱠᱷᱟᱫᱟᱱ ᱨᱮᱱᱟᱜ ᱱᱚᱠᱥᱟ ᱠᱟᱜᱚᱡᱽ᱾ ᱵᱟᱹᱭᱥᱟᱹᱠᱷ ᱫᱟ! ᱠᱷᱟᱹᱞᱤ ᱚᱱᱟ ᱱᱚᱠᱥᱟ ᱠᱟᱜᱚᱡᱽ ᱠᱷᱟᱹᱛᱤᱨ ᱜᱮ ᱟᱢ ᱥᱮᱨᱢᱟ ᱥᱚᱨᱮᱱ ᱚᱲᱟᱜ ᱨᱤᱱᱤᱡ ᱠᱤᱢᱤᱱ ᱥᱟᱡᱟᱣ ᱦᱩᱭ ᱟᱢᱟ᱾ ᱵᱟᱹᱭᱥᱟᱹᱠᱷ ᱫᱟ! ᱮᱨᱟ ᱥᱟᱡᱟᱣ ᱦᱩᱭ ᱟᱢᱟ ᱢᱟᱨᱥᱟᱞ ᱥᱚᱨᱮᱱ᱾ ᱟᱢᱟᱜ ᱠᱟᱹᱢᱤ ᱦᱩᱭᱱᱟ᱾ ᱥᱮᱨᱢᱟ ᱥᱚᱨᱮᱱ ᱨᱮᱱᱟᱜ ᱥᱩᱠᱟᱹᱞᱤ ᱜᱷᱟᱨᱚᱸᱡᱽ ᱨᱮ ᱥᱩᱭᱟᱹ ᱥᱮᱸᱜᱮᱞ ᱞᱟᱜᱟᱣ ᱠᱟᱛᱮ ᱟᱡᱟᱜ ᱚᱱᱟ ᱠᱷᱟᱱᱫᱟᱱ ᱵᱩᱱᱤᱭᱟᱹᱫ ᱞᱚ ᱛᱚᱨᱚᱡ ᱪᱟᱵᱟ ᱦᱚᱪᱚᱭ ᱛᱟᱭᱟ᱾ ᱵᱟᱹᱭᱥᱟᱹᱠᱷ ᱫᱟ! ᱡᱮᱢᱚᱱ ᱚᱱᱟ ᱥᱚᱨᱮᱱ ᱵᱟᱹᱠᱷᱩᱞ ᱨᱮ ᱢᱤᱫ ᱦᱚᱲ ᱜᱟᱱ ᱵᱟᱧᱪᱟᱣ ᱜᱮ ᱟᱞᱚ ᱠᱚ ᱛᱟᱦᱮᱱ ᱢᱟ᱾ ᱵᱟᱹᱭᱥᱟᱹᱠᱷ ᱫᱟ! ᱟᱨ ᱵᱟᱝᱠᱷᱟᱱ ᱟᱢᱟᱜ ᱜᱩᱡᱩᱜ ᱦᱩᱭᱩᱜᱼᱟ ᱱᱟ, ᱜᱩᱡᱩᱜ! ᱵᱟᱝ! ᱵᱟᱝ, ᱵᱟᱹᱭᱥᱟᱹᱠᱷ ᱫᱟ, ᱵᱟᱝ᱾ ᱤᱧ ᱫᱚ ᱱᱚᱝᱠᱟᱱ ᱦᱤᱨᱠᱟᱹ ᱯᱟᱯ ᱠᱟᱹᱢᱤ ᱫᱚ ᱤᱧ ᱫᱚ ᱵᱟᱹᱧ ᱫᱟᱲᱮᱭᱟᱜᱼᱟ, ᱵᱟᱹᱭᱥᱟᱹᱠᱷ ᱫᱟ᱾ ᱤᱧ ᱫᱚ ᱵᱟᱹᱧ ᱫᱟᱲᱮᱭᱟᱜᱼᱟ᱾ ᱤᱧ ᱫᱚ ᱤᱠᱟᱹ ᱠᱟᱹᱧ ᱢᱮ, ᱵᱟᱹᱭᱥᱟᱹᱠᱷ ᱫᱟ᱾ ᱤᱧ ᱫᱚ ᱤᱠᱟᱹ ᱠᱟᱹᱧ ᱢᱮ᱾ ᱟᱢᱟᱜ ᱡᱟᱸᱜᱟ ᱨᱤᱧ ᱡᱚᱯᱟᱲᱚᱜ ᱠᱟᱱᱟ᱾ ᱤᱧ ᱫᱚ ᱱᱚᱝᱠᱟᱱ ᱦᱤᱨᱠᱟᱹ ᱯᱟᱯ ᱠᱟᱹᱢᱤ ᱫᱚ ᱛᱤᱥ ᱨᱮᱦᱚᱸ ᱵᱟᱹᱧ ᱫᱟᱲᱮᱭᱟᱜᱼᱟ, ᱵᱟᱹᱭᱥᱟᱹᱠᱷ ᱫᱟ᱾ ᱛᱤᱥ ᱨᱮᱦᱚᱸ ᱵᱟᱹᱧ ᱫᱟᱲᱮᱭᱟᱜᱼᱟ᱾ ᱨᱮᱵᱮᱱ ᱪᱚ᱾ ᱟᱹᱞᱤᱧᱟᱜ ᱠᱟᱛᱷᱟ ᱨᱮ ᱵᱟᱢ ᱨᱮᱵᱮᱱ ᱜᱮᱭᱟ? ᱵᱟᱝ᱾ ᱮ ᱵᱷᱟᱹᱴᱩ, ᱮᱭᱟ, ᱵᱚᱸᱜᱟ ᱵᱩᱨᱩ ᱠᱚ ᱵᱟᱹᱲᱤᱡ ᱮᱱᱟ ᱭᱟ᱾ ᱥᱮᱵᱟ ᱥᱮᱵᱟ ᱵᱟᱝ ᱠᱚ ᱜᱟᱯᱟᱱ ᱟᱠᱟᱱᱟ᱾ ᱱᱩᱠᱩ ᱥᱤᱢᱟᱹ ᱥᱟᱹᱲᱮ ᱨᱮᱱ ᱵᱚᱸᱜᱟ ᱵᱩᱨᱩ ᱠᱚ ᱰᱟᱠᱟᱣ ᱦᱟᱠᱟᱣ ᱠᱟᱛᱮ ᱱᱩᱭ ᱥᱟᱞᱟ ᱪᱟᱞᱟᱠᱤ ᱫᱚ ᱫᱟᱜᱟᱲ ᱢᱟᱹᱴᱤ ᱜᱚᱫ ᱠᱟᱭ ᱢᱮᱭᱟ᱾ ᱫᱟᱜᱟᱲ ᱢᱟᱹᱴᱤ ᱜᱚᱫ ᱠᱟᱭ ᱢᱮᱭᱟ᱾ ᱮᱭ ᱥᱟᱞᱤ! ᱵᱟᱢ ᱨᱮᱵᱮᱱ ᱜᱮᱭᱟ, ᱦᱟᱸ? ᱵᱟᱝ᱾ ᱮᱭ! ᱮᱭ! ᱟᱨ ᱵᱟᱠᱷᱟᱱ ᱫᱚ ᱵᱮᱥ ᱠᱟᱛᱷᱟ ᱵᱟᱝ ᱦᱩᱭᱩᱜᱼᱟ, ᱵᱩᱡᱷᱟᱹᱣ? ᱵᱮᱥ ᱵᱮᱥ ᱜᱤᱧ ᱞᱟᱹᱭ ᱟᱹᱵᱤᱱ ᱠᱟᱱᱟ, ᱱᱩᱭ ᱟᱲᱟᱜ ᱠᱟᱭ ᱵᱤᱱ᱾ ᱟᱢ ᱡᱟᱦᱟᱸ ᱞᱮᱠᱟ ᱦᱚᱯᱚᱱ, ᱱᱚᱜᱼᱚ ᱱᱚᱝᱠᱟᱢ ᱠᱟᱹᱢᱤ ᱠᱟᱱᱟ ᱵᱟᱝ? ᱥᱩᱠᱷᱤ! ᱱᱚᱜᱼᱚ ᱱᱚᱝᱠᱟ ᱠᱟᱹᱢᱤ ᱦᱚᱲ ᱫᱚ ᱢᱚᱴᱷᱮ ᱵᱟᱹᱧ ᱠᱩᱥᱤᱭᱟᱠᱚᱣᱟ, ᱪᱮᱫ ᱦᱚᱸ ᱵᱟᱲᱟᱭᱟ? ᱥᱩᱠᱷᱤ! ᱵᱮᱥ ᱵᱮᱥ ᱛᱤᱧ ᱢᱮᱛᱟᱢ ᱠᱟᱱᱟ, ᱚᱠᱟ ᱦᱚᱨ ᱛᱮᱢ ᱦᱮᱡ ᱟᱠᱟᱱᱟ, ᱚᱱᱟ ᱦᱚᱨ ᱛᱮ ᱨᱩᱣᱟᱹᱲ ᱡᱚᱝ ᱢᱮ᱾ ᱵᱟᱹᱧ ᱨᱩᱣᱟᱹᱲᱟ, ᱪᱤᱠᱟᱹᱭ? ᱮᱭᱟ, ᱤᱧᱟᱜ ᱠᱟᱨᱵᱟᱨ ᱨᱮ ᱟᱢ ᱱᱟᱥᱮᱱᱟᱜ ᱟᱞᱚᱢ ᱡᱟᱸᱜᱮ ᱫᱟᱨᱟᱢᱟ᱾ ᱵᱟᱹᱧ ᱨᱩᱣᱟᱹᱲᱟ ᱤᱧ ᱫᱚ᱾ ᱤᱧᱤᱡ ᱮᱨᱟ ᱦᱩᱭ ᱠᱟᱛᱮ ᱤᱧ ᱵᱮᱥ ᱵᱮᱥ ᱛᱤᱧ ᱢᱮᱛᱟᱢ ᱠᱟᱱᱟ, ᱚᱠᱟ ᱦᱚᱨ ᱛᱮᱢ ᱦᱮᱡ ᱟᱠᱟᱱᱟ, ᱚᱱᱟ ᱦᱚᱨ ᱛᱮ ᱨᱩᱣᱟᱹᱲ ᱡᱚᱝ ᱢᱮ᱾ ᱤᱧ ᱫᱚ ᱯᱩᱭᱥᱟᱹ ᱮᱢᱟᱹᱧ ᱢᱮ, ᱯᱩᱭᱥᱟᱹ᱾ ᱚᱲᱟᱜ ᱨᱮ ᱪᱟᱣᱞᱮ ᱦᱚᱸ ᱵᱟᱹᱪᱩᱜ ᱟᱱᱟ, ᱨᱮᱸᱜᱮᱡ ᱛᱮ ᱤᱧ ᱫᱚ ᱱᱚᱜᱼᱚ ᱱᱚᱝᱠᱟᱱ ᱵᱚᱦᱚᱜ ᱠᱟᱹᱫᱤᱧᱟ᱾ ᱟᱨ ᱢᱟᱱᱮ ᱟᱹᱰᱤ ᱢᱟᱨᱟᱝ ᱤᱧ ᱫᱚ ᱵᱤᱡᱽᱱᱮᱥ ᱠᱟᱹᱢᱤᱧ ᱪᱟᱞᱟᱜ ᱠᱟᱱᱟ ᱵᱟᱝ? ᱮᱭ ᱥᱩᱠᱷᱤ, ᱤᱧᱟᱜ ᱫᱤᱢᱟᱜᱽ ᱟᱞᱚᱢ ᱜᱚᱨᱚᱢ ᱛᱤᱧᱟ, ᱟᱨ ᱵᱟᱝᱠᱷᱟᱱ ᱟᱹᱰᱤ ᱵᱟᱝ ᱴᱷᱤᱠ ᱦᱩᱭᱩᱜᱼᱟ᱾ ᱵᱮᱥ ᱵᱮᱥ ᱛᱤᱧ ᱢᱮᱛᱟᱢ ᱠᱟᱱᱟ᱾ ᱪᱮᱫ ᱮᱢ ᱢᱮᱱ ᱠᱮᱭᱟ? ᱪᱮᱫ ᱮᱢ ᱢᱮᱱ ᱠᱮᱭᱟ? ᱜᱩᱡᱩᱜ ᱥᱟᱱᱟᱭᱮᱫ ᱢᱮᱭᱟ? ᱜᱚᱡᱤᱧ ᱢᱮ᱾ ᱮᱭ, ᱵᱮᱥ ᱵᱮᱥ ᱛᱤᱧ ᱢᱮᱛᱟᱢ ᱠᱟᱱᱟ, ᱢᱮᱛᱟᱢ ᱠᱟᱱᱟ, ᱯᱩᱭᱥᱟᱹ ᱮᱢᱟᱹᱧ ᱢᱮ᱾ ᱟᱨᱮ ᱵᱟᱵᱟ, ᱵᱮᱥ ᱵᱮᱥ ᱛᱤᱧ ᱢᱮᱛᱟᱢ ᱠᱟᱱᱟ, ᱨᱩᱣᱟᱹᱲ ᱡᱚᱝ ᱢᱮ᱾ ᱤᱧ ᱫᱚ ᱵᱟᱹᱧ ᱪᱟᱞᱟᱜᱼᱟ᱾ ᱟᱨᱮ ᱵᱟᱵᱟ, ᱤᱧ ᱮᱨᱟ ᱦᱩᱭ ᱠᱟᱛᱮ ᱤᱧ ᱵᱮᱥ ᱵᱮᱥ ᱛᱤᱧ ᱢᱮᱛᱟᱢ ᱠᱟᱱᱟ, ᱚᱲᱟᱜ ᱨᱮᱞᱟᱝ ᱨᱚᱯᱚᱲᱟ᱾ ᱵᱟᱹᱧ ᱪᱟᱞᱟᱜᱼᱟ, ᱵᱟᱹᱧ ᱪᱟᱞᱟᱜᱼᱟ᱾ ᱟᱨᱮ ᱵᱟᱵᱟ, ᱨᱩᱣᱟᱹᱲ ᱡᱚᱝ ᱢᱮ ᱢᱮᱛᱟᱢ ᱠᱟᱱᱟ᱾ ᱤᱧ ᱫᱚ ᱵᱟᱹᱧ ᱪᱟᱞᱟᱜᱼᱟ, ᱯᱩᱭᱥᱟᱹ ᱮᱢᱟᱹᱧ ᱢᱮ᱾ ᱛᱟᱨ ᱢᱟᱱᱮ ᱤᱧᱟᱜ ᱠᱟᱛᱷᱟ ᱨᱮ ᱵᱟᱢ ᱨᱩᱣᱟᱹᱲ ᱠᱮᱭᱟ? ᱵᱟᱹᱧ, ᱵᱟᱹᱧ, ᱵᱟᱹᱧ᱾ ᱪᱮᱫ ᱮᱢ ᱢᱮᱱ ᱠᱮᱭᱟ? ᱪᱮᱫ ᱦᱚᱸ ᱵᱟᱹᱧ ᱟᱸᱡᱚᱢ ᱛᱟᱢᱟ, ᱟᱢ ᱵᱟᱢ ᱟᱸᱡᱚᱢ ᱤᱧᱟᱹᱜ ᱠᱟᱛᱷᱟ? ᱵᱮᱥ ᱵᱮᱥ ᱛᱤᱧ ᱠᱟᱱᱟ, ᱨᱩᱣᱟᱹᱲ ᱢᱮ᱾ ᱵᱟᱹᱧ ᱪᱟᱞᱟᱜᱼᱟ, ᱵᱟᱢ ᱟᱸᱡᱚᱢ᱾ ᱪᱮᱫ ᱮᱱᱟ ᱠᱟᱡᱚᱞ? ᱛᱤᱥ ᱦᱚᱸ ᱪᱮᱫ ᱵᱟᱢ ᱨᱮᱵᱮᱱ ᱜᱮᱭᱟ? ᱞᱟᱹᱭ ᱢᱮ ᱱᱟ, ᱟᱹᱞᱤᱧᱟᱜ ᱠᱟᱛᱷᱟ ᱨᱮ ᱵᱟᱢ ᱨᱮᱵᱮᱱ ᱜᱮᱭᱟ? ᱵᱟᱝ, ᱤᱧ ᱫᱚ ᱵᱟᱹᱧ ᱨᱮᱵᱮᱱ ᱜᱮᱭᱟ, ᱵᱟᱹᱭᱥᱟᱹᱠᱷ ᱫᱟ, ᱤᱧ ᱫᱚ ᱵᱟᱹᱧ ᱨᱮᱵᱮᱱ ᱜᱮᱭᱟ᱾ ᱪᱮᱫ ᱮ ᱢᱮᱱ ᱠᱮᱭᱟ ᱥᱟᱞᱟ ᱵᱤᱡᱽᱞᱤ? ᱟᱢ ᱴᱷᱮᱱ ᱡᱳᱨ ᱛᱮ ᱠᱟᱛᱷᱟ ᱠᱟᱱᱟ᱾ ᱵᱟᱢ ᱨᱮᱵᱮᱱ ᱜᱮᱭᱟ? ᱵᱟᱝ᱾ ᱥᱟᱞᱟ ᱦᱟᱨᱟᱢᱡᱟᱫᱤ᱾ ᱮ ᱵᱷᱟᱴᱩ, ᱱᱩᱭ ᱥᱟᱞᱟ ᱵᱤᱡᱽᱞᱤ ᱢᱟᱹᱭᱡᱩ ᱢᱤᱫ ᱫᱷᱟᱣ ᱨᱮᱜᱮ ᱦᱟᱱᱟ ᱵᱩᱨᱤ ᱜᱚᱫ ᱠᱟᱭᱟ᱾ ᱴᱷᱤᱠ ᱜᱮᱭᱟ, ᱵᱟᱹᱭᱥᱟᱹᱠᱷ ᱫᱟ᱾ ᱟᱞᱟᱝᱟᱜ ᱠᱟᱛᱷᱟ ᱨᱮ ᱵᱟᱭ ᱨᱮᱵᱮᱱ ᱠᱟᱱᱟ᱾ ᱱᱩᱭ ᱥᱟᱞᱟ ᱪᱟᱞᱟᱜ ᱠᱟᱱᱟ᱾ ᱪᱮᱫ ᱮ ᱢᱮᱱ ᱠᱮᱭᱟ? ᱟᱹᱞᱤᱧᱟᱜ ᱠᱟᱛᱷᱟ ᱨᱮ ᱵᱟᱢ ᱨᱮᱵᱮᱱ ᱜᱮᱭᱟ, ᱦᱟᱸ? ᱵᱟᱢ ᱨᱮᱵᱮᱱ ᱜᱮᱭᱟ? ᱠᱟᱛᱷᱟ ᱞᱟᱹᱜᱤᱫ ᱩᱱᱤ ᱞᱤᱧ ᱦᱟᱞᱟ ᱠᱮᱫᱮᱭᱟ᱾ ᱨᱤᱞᱟᱠᱥ, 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 ᱨᱤᱞᱟᱠᱥ᱾ ᱟᱨᱮ ᱵᱟᱵᱟ, ᱱᱤᱱᱟᱹᱝ ᱠᱟᱛᱷᱟ ᱮᱱᱟᱱ ᱨᱮᱜᱮᱢ ᱦᱩᱞᱤ ᱠᱷᱟᱱ ᱪᱮᱫ? ᱱᱩᱱᱟᱹᱜ ᱪᱮᱫᱟᱜ ᱞᱤᱧ ᱦᱟᱞᱟᱠ ᱠᱮᱢᱟ? ᱤᱧ ᱫᱚᱧ ᱨᱮᱵᱮᱱ ᱟᱠᱟᱱ ᱜᱮᱭᱟ ᱵᱟᱹᱭᱥᱟᱹᱠᱷ ᱫᱟ, ᱟᱢᱟᱜ ᱡᱷᱚᱛᱚ ᱠᱟᱛᱷᱟ ᱨᱮᱜᱮᱧ ᱨᱮᱵᱮᱱ ᱟᱠᱟᱱᱟ᱾ ᱛᱮᱦᱮᱧ ᱠᱷᱚᱱ ᱡᱟᱦᱟᱱᱟᱜ ᱜᱮᱢ ᱢᱤᱛᱟᱹᱧᱟ, ᱚᱱᱟᱜᱤᱧ ᱵᱟᱛᱟᱣ ᱠᱟᱜ ᱛᱟᱢᱟ ᱵᱟᱹᱭᱥᱟᱹᱠᱷ ᱫᱟ, ᱚᱱᱟᱜᱤᱧ ᱵᱟᱛᱟᱣ ᱠᱟᱜ ᱛᱟᱢᱟ᱾ ᱡᱟᱠᱟ! ᱟᱸᱡᱚᱢ ᱢᱮ ᱠᱟᱡᱚᱞ, ᱱᱚᱣᱟ ᱠᱟᱛᱷᱟ ᱨᱮᱭᱟᱜ ᱜᱟᱱᱛᱷᱟᱨ ᱛᱮᱫ ᱦᱚᱸ ᱜᱟᱱᱛᱷᱟ ᱛᱮ ᱡᱮᱢᱚᱱ ᱠᱟᱹᱦᱩ ᱠᱩᱲᱤ ᱦᱚᱸ ᱯᱚᱛᱛᱟ ᱟᱞᱚ ᱠᱚ ᱧᱟᱢᱟ᱾ ᱟᱨ ᱵᱟᱝᱠᱷᱟᱱ ᱨᱟᱹᱦᱤ ᱨᱟᱦᱟᱵᱟ ᱵᱷᱩᱣᱟᱹᱝ ᱥᱟᱰᱮᱭᱟ᱾ ᱟᱨ ᱟᱢ ᱫᱚ, ᱦᱮᱸ? ᱦᱮᱞᱳ, ᱵᱟᱹᱭᱥᱟᱹᱠᱷ᱾ ᱦᱮᱞᱳ, ᱦᱮᱞᱳ, ᱢᱟᱨᱥᱟᱞ᱾ ᱟᱨᱮ ᱵᱟᱵᱟ, ᱥᱮᱴᱮᱨ᱾ ᱟᱨᱮ, ᱱᱩᱱᱟᱹᱝ ᱦᱚᱨᱚᱵᱚᱨᱚ᱾ ᱵᱟᱵᱟ ᱨᱮ, ᱱᱩᱱᱟᱹᱝ ᱦᱚᱨᱚᱵᱚᱨᱚᱢ ᱥᱮᱴᱮᱨᱮᱱᱟ᱾ ᱟᱨᱮ, ᱠᱟᱛᱷᱟ ᱪᱮᱫ, ᱠᱟᱛᱷᱟ ᱪᱮᱫ, ᱠᱟᱛᱷᱟ ᱪᱮᱫ? ᱦᱮᱸ᱾ ᱵᱟᱹᱭᱥᱟᱹᱠᱷ᱾ ᱦᱮᱸ᱾ ᱟᱪᱪᱷᱟ, ᱪᱮᱫ ᱠᱷᱟᱹᱛᱤᱨ ᱦᱚᱦᱚ ᱫᱤᱧ ᱛᱟᱦᱮᱸᱫ? ᱢᱟ, ᱞᱚᱜᱚᱱ ᱞᱟᱹᱭ ᱦᱚᱫ ᱢᱮ, ᱧᱮᱞ ᱢᱮ, ᱤᱧ ᱴᱷᱮᱱ ᱴᱟᱭᱤᱢ ᱦᱚᱸ ᱵᱟᱹᱱᱩᱜ, ᱱᱚᱰᱮ ᱠᱷᱚᱱ ᱞᱚᱜᱚᱱ ᱨᱩᱣᱟᱹᱲ ᱛᱮ ᱦᱩᱭᱩᱜ ᱛᱤᱧᱟ᱾ ᱭᱟ, ᱩᱱᱟᱹᱝ ᱮᱥᱛᱚ ᱵᱮᱥᱛᱚ ᱦᱤᱡᱩᱜ ᱨᱮᱭᱟᱜ ᱠᱟᱨᱚᱱ ᱪᱮᱫ? ᱟᱞᱚᱢ ᱠᱟᱛᱷᱟᱭᱟ ᱵᱟᱹᱭᱥᱟᱹᱠᱷ᱾ ᱦᱮᱸ᱾ ᱤᱧ ᱢᱟᱨᱟᱝ ᱫᱟᱫᱟ ᱟᱨ ᱢᱟᱨᱟᱝ ᱦᱤᱞᱤᱭᱟᱜ ᱢᱮᱫ ᱥᱟᱢᱟᱝ ᱠᱷᱚᱱ ᱟᱹᱰᱤ ᱵᱟᱹᱲᱤᱡ ᱠᱚᱥᱴᱚ ᱛᱤᱧ ᱵᱟᱧᱪᱟᱣ ᱦᱮᱡ ᱟᱠᱟᱱᱟ᱾ ᱢᱮᱱᱠᱷᱟᱱ ᱵᱟᱹᱭᱥᱟᱹᱠᱷ, ᱱᱚᱣᱟ ᱟᱵᱚᱣᱟᱜ ᱥᱤᱠᱨᱮᱴ ᱪᱮᱢᱵᱟᱨ ᱵᱷᱤᱛᱤᱨ ᱨᱮ ᱢᱟᱨᱰᱟᱨ᱾ ᱟᱨᱮ ᱵᱟᱹᱭᱥᱟᱹᱠᱷ, ᱟᱨᱮ ᱱᱩᱭ ᱢᱟ ᱟᱢᱤᱡ ᱮᱨᱟ, ᱢᱮᱱᱠᱷᱟᱱ ᱱᱚᱣᱟ ᱟᱵᱚᱣᱟᱜ ᱥᱤᱠᱨᱮᱴ ᱪᱮᱢᱵᱟᱨ ᱵᱷᱤᱛᱤᱨ ᱨᱮ ᱢᱟᱨᱰᱟᱨ ᱠᱮᱫᱮᱭᱟ ᱚᱠᱚᱭ? ᱟᱨᱮ ᱵᱟᱹᱭᱥᱟᱹᱠᱷ, ᱴᱮᱞ ᱢᱤ ᱵᱟᱹᱭᱥᱟᱹᱠᱷ, ᱞᱟᱹᱭ ᱢᱮ, ᱴᱮᱞ ᱢᱤ ᱵᱟᱹᱭᱥᱟᱹᱠᱷ, ᱱᱚᱣᱟ ᱠᱚ ᱪᱤᱠᱟᱹᱛᱮ ᱦᱩᱭᱱᱟ? ᱟᱨ ᱪᱤᱠᱟᱹᱛᱮ ᱵᱟᱹᱭᱥᱟᱹᱠᱷ, ᱪᱤᱠᱟᱹᱛᱮ ᱦᱩᱭᱱᱟ ᱵᱟᱹᱭᱥᱟᱹᱠᱷ? ᱵᱟᱹᱭᱥᱟᱹᱠᱷ! But how can possible, Baisakh? ᱤᱧ ᱫᱚ ᱚᱠᱟ ᱵᱟᱹᱧ ᱵᱟᱰᱟᱭ ᱠᱟᱱ ᱵᱟᱹᱭᱥᱟᱹᱠᱷ᱾ ᱤᱧ ᱫᱚ ᱚᱠᱟ ᱵᱟᱹᱧ ᱵᱟᱰᱟᱭ ᱠᱟᱱᱟ᱾ ᱢᱮᱱᱠᱷᱟᱱ ᱤᱧ ᱮᱨᱟ, ᱱᱩᱭ ᱮᱨᱟ ᱪᱮᱬᱮ, ᱪᱮᱬᱮ ᱵᱟᱹᱲᱤᱡ᱾ ᱦᱮ ᱢᱟᱥᱴᱟᱨ, ᱚᱠᱚᱭ ᱤᱧᱤᱡ ᱢᱤᱫᱴᱟᱝ ᱵᱟᱹᱭᱨᱤ ᱢᱮᱱᱟᱭᱟ᱾ ᱤᱧ ᱫᱚ ᱚᱱᱠᱟ ᱵᱟᱹᱧ ᱵᱟᱲᱟᱭ ᱫᱟᱲᱮᱭᱟᱜ ᱠᱟᱱᱟ᱾ ᱵᱟᱹᱭᱥᱟᱹᱠᱷ᱾ ᱤᱧᱤᱡ ᱮᱨᱟ, ᱤᱧᱤᱡ ᱮᱨᱟ ᱪᱮᱫ ᱮ ᱵᱟᱹᱲᱤᱡ ᱟᱠᱟᱫ? ᱪᱮᱫ ᱠᱷᱟᱹᱛᱤᱨ ᱮ ᱜᱚᱡ ᱜᱤᱰᱤ ᱠᱟᱫᱮᱭᱟ? ᱵᱟᱹᱭᱥᱟᱹᱠᱷ, ᱟᱨᱮ ᱵᱟᱹᱭᱥᱟᱹᱠᱷ᱾ ᱦᱮ ᱢᱟᱥᱴᱟᱨ, ᱵᱟᱹᱭᱥᱟᱹᱠᱷ, ᱟᱢ ᱴᱷᱮᱱ ᱛᱤᱱᱟᱹᱜ ᱯᱤᱥᱛᱚᱞ ᱢᱮᱱᱟᱜ ᱠᱷᱟᱱ, ᱩᱫᱷᱟᱹᱨ ᱪᱮᱛᱟᱱ ᱩᱥᱟᱹᱨᱟ ᱡᱮᱥᱮ ᱥᱟᱞᱟ, ᱩᱱᱤ ᱦᱟᱨᱟᱢᱡᱟᱫᱟ ᱫᱚ ᱛᱤᱥ ᱫᱚ ᱵᱟᱹᱧ ᱟᱲᱟᱜᱮᱭᱟ᱾ ᱱᱩᱭ ᱤᱧᱤᱡ ᱮᱨᱟ ᱜᱚᱡ ᱠᱟᱛᱮ ᱛᱤᱥ ᱫᱚ ᱵᱟᱹᱧ ᱯᱩᱪᱩᱡ ᱦᱚᱪᱚᱭᱟ᱾ ᱵᱟᱹᱭᱥᱟᱹᱠᱷ᱾ ᱛᱤᱥ ᱫᱚ ᱵᱟᱹᱧ ᱯᱩᱪᱩᱡ ᱦᱚᱪᱚᱭᱟ᱾ ᱦᱮ ᱢᱟᱥᱴᱟᱨ, ᱮ ᱩᱫᱷᱟᱹᱨ ᱛᱮ ᱩᱫᱷᱟᱹᱨ ᱜᱮᱭᱟ᱾ ᱩᱫᱷᱟᱹᱨ ᱛᱮ ᱩᱫᱷᱟᱹᱨ ᱜᱮᱭᱟ᱾ ᱩᱱᱤ ᱦᱟᱨᱟᱢᱡᱟᱫᱟ ᱫᱚ ᱵᱟᱹᱧ ᱟᱲᱟᱜᱮᱭᱟ ᱛᱮᱦᱮᱧ᱾ ᱡᱟᱦᱟᱸᱭ ᱤᱧᱤᱡ ᱮᱨᱟᱭ ᱜᱚᱡ ᱠᱮᱫᱮᱭᱟ, ᱩᱱᱤ ᱫᱚ ᱯᱟᱸᱡᱟ ᱯᱟᱸᱡᱟᱧ ᱢᱩᱪᱟᱹᱫ ᱛᱟᱭᱟ, ᱩᱱᱤ ᱥᱟᱞᱟ ᱦᱟᱨᱟᱢᱡᱟᱫᱟ ᱵᱮ-ᱤᱢᱟᱱ᱾ ᱵᱟᱝᱟ, ᱵᱟᱝᱟ, ᱵᱟᱝᱟ᱾ ᱟᱢ ᱫᱚ, ᱟᱢᱟᱜ ᱵᱚᱦᱚᱜ ᱫᱚ ᱠᱷᱟᱨᱟᱯ ᱮᱱ ᱛᱟᱢᱟ ᱥᱮ ᱪᱮᱫ? ᱟᱢᱟᱜ ᱫᱤᱢᱟᱜᱽ ᱫᱚ ᱜᱳᱞᱢᱟᱞ ᱮᱱ ᱛᱟᱢᱟ ᱥᱮ ᱪᱮᱫ? ᱦᱳᱭ, ᱤᱧᱟᱜ ᱫᱤᱢᱟᱜᱽ ᱫᱚ ᱜᱳᱞᱢᱟᱞ ᱟᱠᱟᱱᱟ᱾ ᱤᱧᱟᱜ ᱵᱷᱮᱡᱟ ᱩᱴ ᱟᱠᱟᱱᱟ᱾ ᱮᱱᱠᱷᱟᱱ ᱪᱮᱫᱟᱜ? ᱵᱟᱲᱟᱭᱟ᱾ ᱴᱟᱠᱟ᱾ ᱟᱨᱮ, ᱟᱢᱤᱡ ᱮᱨᱟ ᱜᱚᱡ ᱠᱟᱛᱮ, ᱟᱨᱮ, ᱱᱚᱣᱟ ᱫᱷᱚᱱ ᱥᱚᱢᱯᱚᱛᱤ, ᱱᱚᱣᱟ ᱴᱟᱠᱟ ᱵᱷᱩᱸᱡᱟᱹᱣ ᱛᱟᱢᱟ ᱚᱠᱚᱭ ᱵᱟᱹᱭᱥᱟᱹᱠᱷ? ᱵᱷᱩᱸᱡᱟᱹᱣ ᱛᱟᱢᱟ ᱚᱠᱚᱭ? ᱦᱮ ᱢᱟᱨᱥᱟᱞ, ᱭᱟ, ᱤᱧ ᱢᱟᱧ ᱧᱮᱞᱮᱫ ᱢᱮᱭᱟ, ᱤᱧᱟᱜ ᱵᱚᱦᱚᱜ ᱠᱷᱚᱱ ᱟᱢᱟᱜ ᱵᱚᱦᱚᱜ ᱜᱮ ᱡᱟᱹᱥᱛᱤ ᱢᱟᱭᱟ ᱜᱳᱞᱢᱟᱞ ᱟᱠᱟᱱᱟ᱾ ᱵᱟᱹᱭᱥᱟᱹᱠᱷ᱾ ᱭᱟ, ᱱᱩᱭ ᱮᱨᱟ ᱫᱚ ᱤᱧᱤᱧ ᱜᱚᱡ ᱟᱠᱟᱫᱮ ᱛᱮ᱾ ᱟᱫᱚ? ᱭᱟ, ᱱᱩᱭ ᱢᱟ ᱟᱢᱮᱢ ᱜᱚᱡ ᱟᱠᱟᱫᱮ ᱫᱚ᱾ ᱛᱤᱨᱮ ᱛᱟᱢ ᱞᱳᱰᱮᱰ ᱨᱤᱵᱷᱚᱞᱵᱷᱟᱨ᱾ ᱨᱤᱵᱷᱚᱞᱵᱷᱟᱨ ᱪᱮᱛᱟᱱ ᱨᱮ ᱟᱢᱟᱜ ᱛᱤ ᱨᱮᱱᱟᱜ ᱯᱷᱤᱝᱜᱟᱨ ᱯᱨᱤᱱᱴ᱾ ᱟᱨ ᱰᱟᱠᱛᱟᱨᱤ ᱯᱳᱥᱴᱢᱚᱨᱴᱚᱢ ᱨᱮᱦᱚᱸᱭ ᱞᱟᱹᱭᱟ, ᱱᱩᱭ ᱤᱧᱤᱡ ᱮᱨᱟ ᱫᱚ ᱟᱢᱟᱜ ᱚᱱᱟ ᱯᱤᱥᱛᱚᱞ ᱜᱩᱞᱤ ᱛᱮᱜᱮ ᱜᱚᱡ ᱥᱟᱹᱨᱤ ᱟᱠᱟᱱᱟ᱾ ᱵᱟᱝᱟ ᱵᱟᱹᱭᱥᱟᱹᱠᱷ, ᱟᱯᱮ ᱠᱚ ᱡᱳᱨᱛᱤ ᱠᱟᱛᱮ ᱱᱮᱦᱚᱨᱟᱯᱮ ᱠᱟᱱᱟ, ᱛᱤᱥ ᱦᱚᱸ ᱱᱚᱝᱠᱟ ᱫᱚ ᱟᱞᱚᱯᱮ ᱠᱟᱹᱢᱤᱭᱟ ᱵᱟᱹᱭᱥᱟᱹᱠᱷ᱾ ᱵᱟᱝᱟ ᱵᱟᱹᱭᱥᱟᱹᱠᱷ, ᱵᱟᱝᱟ, ᱱᱚᱣᱟ ᱠᱚᱫᱚ ᱛᱤᱥ ᱦᱚᱸ ᱱᱚᱝᱠᱟ ᱫᱚ ᱟᱞᱚᱯᱮ ᱠᱟᱹᱢᱤᱭᱟ᱾ ᱟᱨ ᱵᱟᱝᱠᱷᱟᱱ ᱤᱧᱟᱜ ᱡᱤᱭᱚᱱ ᱯᱩᱨᱟᱹ ᱵᱚᱨᱵᱟᱫ ᱩᱛᱟᱹᱨᱚᱜ ᱛᱤᱧᱟ᱾ ᱤᱧ ᱢᱟᱨᱟᱝ ᱫᱟᱫᱟ ᱢᱟᱨᱟᱝ ᱦᱤᱞᱤ, ᱱᱚᱣᱟ ᱫᱤᱥᱚᱢ ᱫᱩᱱᱤᱭᱟᱹ ᱨᱮ ᱯᱮᱴ ᱛᱩᱞ ᱠᱟᱛᱮ ᱵᱟᱹᱠᱤᱱ ᱫᱮᱠᱷᱟᱣ ᱫᱟᱲᱮᱭᱟᱜᱼᱟ ᱵᱟᱹᱭᱥᱟᱹᱠᱷ᱾ ᱵᱷᱟᱜᱟ ᱵᱟᱹᱭᱥᱟᱹᱠᱷ, ᱵᱷᱟᱜᱟ᱾ ᱟᱯᱮ ᱫᱚ ᱛᱤᱥ ᱨᱮ ᱱᱚᱝᱠᱟ ᱟᱞᱚᱯᱮ ᱠᱟᱹᱢᱤᱭᱟ ᱵᱟᱹᱭᱥᱟᱹᱠᱷ, ᱛᱤᱥ ᱨᱮ ᱱᱚᱝᱠᱟ ᱟᱞᱚᱯᱮ ᱠᱟᱹᱢᱤᱭᱟ᱾ ᱨᱤᱞᱟᱠᱥ, ᱨᱤᱞᱟᱠᱥ, ᱨᱤᱞᱟᱠᱥ ᱵᱮᱴᱟ, ᱨᱤᱞᱟᱠᱥ, ᱨᱤᱞᱟᱠᱥ᱾ ᱭᱟ, ᱩᱱᱟᱹᱜ ᱦᱚᱨᱚᱵᱚᱨᱚ ᱨᱮᱭᱟᱜ ᱪᱮᱫ ᱦᱚᱸ ᱵᱟᱝ ᱠᱟᱱᱟ᱾ ᱭᱟ, ᱵᱟᱧᱪᱟᱣ ᱨᱮᱱᱟᱜ ᱦᱚᱨ ᱰᱟᱦᱟᱨ ᱫᱚ ᱤᱧᱤᱧ ᱩᱫᱩᱜ ᱟᱢᱟ, ᱭᱟ᱾ ᱵᱟᱹᱭᱥᱟᱹᱠᱷ᱾ ᱱᱩᱭ ᱵᱟᱹᱭᱥᱟᱹᱠᱷ ᱪᱚᱯᱮᱨ ᱩᱫᱩᱜ ᱟᱢᱟ᱾ ᱵᱟᱹᱭᱥᱟᱹᱠᱷ᱾ ᱢᱮᱱᱠᱷᱟᱱ ᱢᱤᱫᱴᱟᱝ ᱠᱚᱱᱰᱤᱥᱚᱱ᱾ ᱠᱚᱱᱰᱤᱥᱚᱱ? ᱟᱯᱮ ᱚᱲᱟᱜ ᱦᱚᱲ ᱠᱚ ᱠᱩᱥᱤ ᱵᱟᱝ ᱛᱟᱦᱮᱸ ᱠᱟᱛᱮ ᱨᱮᱦᱚᱸ ᱠᱳᱨᱴ ᱨᱮ ᱞᱟᱝᱟ ᱨᱮᱡᱤᱥᱴᱨᱤ ᱦᱩᱭᱩᱜᱼᱟ᱾ ᱵᱟᱜᱟ᱾ ᱵᱟᱯᱞᱟ ᱛᱟᱭᱚᱢ ᱠᱟᱡᱚᱞ ᱡᱩᱫᱤ ᱦᱟᱯᱮᱱ ᱫᱤᱱ ᱨᱮᱢ ᱦᱟᱨᱠᱮᱛ ᱥᱟᱥᱮᱛᱮᱭᱟ, ᱛᱚᱵᱮ ᱠᱷᱟᱱ ᱱᱚᱣᱟ ᱜᱷᱚᱴᱟᱣ ᱟᱠᱟᱱ ᱜᱷᱚᱴᱚᱱ ᱫᱚ ᱯᱩᱞᱤᱥ ᱴᱷᱮᱱᱤᱧ ᱞᱟᱹᱭ ᱥᱚᱫᱚᱨᱟ᱾ ᱵᱟᱜᱟ ᱵᱟᱹᱭᱥᱟᱹᱠᱷ, ᱵᱟᱜᱟ ᱵᱟᱹᱭᱥᱟᱹᱠᱷ, ᱵᱟᱜᱟ᱾ ᱡᱳᱨ ᱛᱤ ᱠᱟᱛᱮ ᱱᱮᱦᱚᱨ ᱟᱯᱮ ᱠᱟᱱᱟ᱾ ᱟᱯᱮ ᱫᱚ ᱛᱤᱥ ᱨᱮ ᱱᱚᱝᱠᱟ ᱟᱞᱚᱯᱮ ᱠᱟᱹᱢᱤᱭᱟ, ᱟᱨ ᱵᱟᱝᱠᱷᱟᱱ ᱤᱧ ᱫᱚᱧ ᱵᱚᱨᱵᱟᱫ ᱩᱛᱟᱹᱨᱚᱜᱼᱟ᱾ ᱠᱟᱡᱚᱞ ᱛᱩᱞᱩᱡ ᱤᱧᱟᱹᱜ ᱛᱤᱥ ᱨᱮ ᱥᱟᱹᱜᱩᱱ ᱵᱟᱯᱞᱟ ᱫᱚ ᱵᱟᱭ ᱦᱩᱭᱩᱜᱼᱟ᱾ ᱱᱩᱭ ᱞᱮᱠᱟᱱ ᱢᱟᱭᱟᱢ ᱞᱤᱯᱥᱴᱤᱠ ᱠᱟᱹᱨᱤᱱᱟ ᱠᱤᱪᱟ, ᱱᱩᱭ ᱢᱟᱨᱥᱟᱞ ᱥᱚᱨᱮᱱᱟᱜ ᱡᱤᱭᱚᱱ ᱵᱚᱨᱵᱟᱫ ᱩᱛᱟᱹᱨᱚᱜᱼᱟ᱾ ᱮᱱᱛᱮ ᱨᱮ ᱛᱤᱥ ᱨᱮ ᱵᱟᱯᱞᱟ ᱫᱚ ᱵᱟᱭ ᱦᱩᱭᱩᱜᱼᱟ᱾ ᱮᱭ ᱢᱟᱨᱥᱟᱞ, ᱱᱚᱣᱟ ᱠᱚ ᱚᱯᱚᱢᱟᱱ ᱵᱟᱝ ᱠᱚ ᱥᱟᱦᱟᱣ ᱫᱟᱲᱮᱭᱟᱜ ᱟᱯᱮ ᱦᱚᱲ, ᱦᱚᱨ ᱵᱤᱨ ᱠᱚᱨᱮ ᱵᱟᱝ ᱠᱚ ᱛᱟᱲᱟᱢ ᱫᱟᱲᱮᱭᱟᱜᱼᱟ᱾ ᱵᱟᱜᱟ᱾ ᱭᱟ, ᱟᱞᱮᱭᱟᱜ ᱠᱟᱛᱷᱟ ᱨᱮ ᱨᱮᱵᱮᱱ ᱢᱮᱧ ᱢᱮᱛᱟᱢ ᱠᱟᱱᱟ᱾ ᱵᱟᱜᱟ᱾ ᱟᱨ ᱵᱟᱝᱠᱷᱟᱱ ᱞᱟᱥᱴ ᱨᱮ ᱟᱢᱮᱢ ᱨᱟᱜᱟ, ᱭᱟ ᱨᱟᱜᱟ᱾ ᱞᱟᱹᱭ ᱢᱮ ᱵᱟᱫᱥᱟ, ᱞᱟᱹᱭ ᱢᱮ᱾ ᱟᱨ ᱟᱞᱮᱭᱟᱜ ᱠᱟᱛᱷᱟ ᱨᱮ ᱵᱟᱢ ᱨᱮᱵᱮᱱᱟ, ᱢᱮᱱᱠᱷᱟᱱ ᱯᱩᱞᱤᱥ ᱴᱷᱮᱱ ᱞᱮ ᱞᱟᱹᱭ ᱥᱚᱫᱚᱨ ᱢᱮᱭᱟ᱾ ᱟᱨ ᱚᱱᱟ ᱠᱳᱨᱴ ᱨᱮᱱᱟᱜ ᱵᱟᱹᱭᱥᱤ ᱠᱷᱩᱱᱴᱟᱹ ᱫᱚ ᱟᱠᱟ ᱠᱟᱛᱮ ᱜᱩᱡᱩᱜ ᱛᱮ ᱦᱩᱭᱩᱜᱼᱟ, ᱜᱩᱡᱩᱜ᱾ ᱜᱩᱡᱩᱜ ᱟᱹᱧ᱾ ᱱᱩᱭ ᱢᱟᱨᱥᱟᱞ ᱥᱚᱨᱮᱱ ᱟᱡᱟᱜ ᱡᱤᱭᱚᱱ ᱯᱟᱹᱥᱤ ᱠᱷᱩᱱᱴᱤ ᱨᱟᱠᱟᱵ ᱦᱚᱪᱚ ᱟᱠᱟᱫ᱾ ᱮᱱᱛᱮ ᱨᱮᱦᱚᱸ ᱟᱢ ᱞᱮᱠᱟᱱ ᱵᱟᱨᱚ ᱡᱚᱱᱟ ᱢᱟᱹᱭᱡᱩ ᱥᱟᱞᱟᱜ ᱱᱩᱭ ᱢᱟᱨᱥᱟᱞ ᱥᱚᱨᱮᱱᱟᱜ ᱵᱟᱯᱞᱟ ᱛᱤᱥ ᱨᱮ ᱵᱟᱭ ᱛᱟᱦᱮᱸ, ᱛᱤᱥ ᱨᱮ ᱵᱟᱭ ᱛᱟᱦᱮᱸ᱾ ᱮᱭ ᱢᱟᱨᱥᱟᱞ, ᱟᱯᱮᱭᱟᱜ ᱠᱚ ᱞᱟᱡᱟᱣ ᱯᱚᱢᱚ ᱵᱟᱝ ᱠᱚ ᱛᱟᱦᱮᱸ ᱫᱟᱲᱮᱭᱟᱜᱼᱟ᱾ ᱵᱟᱝᱠᱷᱟᱱ ᱫᱚ ᱞᱟᱥᱴ ᱨᱮ ᱟᱯᱮ ᱦᱚᱲ ᱠᱚ ᱯᱟᱹᱥᱤ ᱜᱩᱡᱩᱜᱼᱟ, ᱯᱟᱹᱥᱤ! ᱟᱨ ᱟᱢᱤᱡ ᱢᱮᱥᱨᱟ ᱵᱟᱯᱞᱟ ᱦᱚᱸ ᱪᱟᱪᱚᱜ ᱞᱟᱹᱜᱤᱫ ᱵᱷᱤᱲᱟᱹᱣ ᱥᱟᱹᱨᱤᱭᱟ᱾ ᱟᱢ ᱫᱟᱫᱟ ᱟᱨ ᱟᱢ ᱭᱩ ᱛᱤᱠᱤᱱ ᱢᱩᱪᱟᱹᱫ ᱫᱚᱠᱤᱱ ᱧᱩ ᱜᱩᱡᱩᱜᱼᱟ᱾ ᱟᱨ ᱵᱟᱝᱠᱷᱟᱱ ᱦᱚᱴᱚᱜ ᱨᱮ ᱵᱟᱵᱮᱨ ᱮᱲᱟᱣ ᱠᱟᱛᱮ ᱠᱤᱱ ᱯᱟᱹᱥᱤ ᱜᱩᱡᱩᱜᱼᱟ᱾ ᱞᱟᱹᱭ ᱢᱮ ᱵᱟᱫᱥᱟ, ᱞᱟᱹᱭ ᱢᱮ᱾ ᱟᱞᱮᱭᱟᱜ ᱠᱟᱛᱷᱟ ᱨᱮ ᱨᱮᱵᱮᱱᱟᱢ ᱥᱮ ᱵᱟᱝᱟ? ᱟᱢ ᱫᱚ ᱜᱩᱡᱩᱜ ᱞᱟᱹᱠᱛᱤ ᱥᱮ ᱪᱮ ᱵᱟᱧᱪᱟᱣ ᱞᱟᱹᱠᱛᱤ? ᱵᱟᱧᱪᱟᱣ ᱞᱟᱹᱠᱛᱤ ᱛᱟᱢ ᱥᱮ ᱜᱩᱡᱩᱜ ᱞᱟᱹᱠᱛᱤ? ᱜᱩᱡᱩᱜ ᱞᱟᱹᱠᱛᱤ ᱛᱟᱢ ᱥᱮ ᱵᱟᱧᱪᱟᱣ ᱞᱟᱹᱠᱛᱤ ᱛᱟᱢ? ᱵᱟᱧᱪᱟᱣ ᱞᱟᱹᱠᱛᱤ ᱛᱟᱢ ᱥᱮ ᱜᱩᱡᱩᱜ ᱞᱟᱹᱠᱛᱤ? Only for life. Yes, only for life. ᱡᱟᱜᱟ! ᱳ ᱵᱟᱯ ᱨᱮ ᱵᱟᱯ! ᱪᱟᱹᱛ ᱵᱟᱹᱭᱥᱟᱹᱠᱷ ᱞᱟᱹᱞᱩ ᱥᱤᱛᱩᱝ ᱞᱮᱠᱟ ᱱᱚᱣᱟ ᱵᱟᱲᱟᱭ ᱵᱟᱲᱟᱭ ᱥᱤᱛᱩᱝ ᱠᱟᱜᱼᱟ᱾ ᱢᱮᱱᱠᱷᱟᱱ ᱱᱚᱣᱟ ᱫᱚ ᱮᱫᱮᱞ ᱵᱮᱲᱟ ᱵᱤᱨ ᱵᱩᱨᱩᱧ ᱥᱮᱴᱮᱨ ᱟᱠᱟᱱᱟ ᱥᱮ ᱚᱠᱟᱨᱮᱧ ᱥᱮᱴᱮᱨ ᱟᱠᱟᱱᱟ? ᱱᱚᱣᱟ ᱢᱮᱫ ᱛᱮ ᱧᱮᱞ ᱠᱟᱛᱮ ᱨᱮᱦᱚᱸ ᱢᱚᱱᱮᱨᱮ ᱯᱟᱹᱛᱭᱟᱹᱣ ᱵᱟᱝ ᱦᱤᱡᱩᱜ ᱠᱟᱱᱟ ᱱᱚᱣᱟ ᱫᱚ ᱮᱫᱮᱞ ᱵᱮᱲᱟ ᱵᱤᱨ ᱵᱩᱨᱩ ᱠᱟᱱᱟ ᱢᱮᱱᱛᱮ᱾ ᱢᱮᱱᱠᱷᱟᱱ ᱥᱮᱫᱟᱭ ᱦᱟᱯᱲᱟᱢ ᱦᱚᱲ ᱠᱚ ᱞᱟᱹᱭ ᱞᱮᱜᱼᱟ, ᱚᱱᱟ ᱵᱤᱨ ᱵᱩᱨᱩ ᱨᱤᱱ ᱡᱤᱞ ᱡᱷᱟᱝᱠᱟᱨ ᱪᱮᱬᱮ ᱪᱤᱯᱨᱩᱡ ᱵᱚᱸᱜᱟ ᱵᱩᱨᱩ ᱞᱮᱠᱟ ᱠᱚ ᱧᱮᱯᱮᱞ ᱨᱚᱯᱚᱲ ᱠᱟᱱ ᱛᱟᱦᱮᱸᱫ᱾ ᱠᱷᱤᱞᱰᱩ ᱠᱷᱟᱢᱰᱟ ᱟᱛᱮ ᱨᱟᱹᱥᱠᱟᱹ ᱨᱚᱢᱚᱡᱽ ᱛᱮ ᱫᱤᱱ ᱠᱚ ᱠᱷᱟᱸᱰᱟᱣᱮᱫ ᱛᱟᱦᱮᱸᱫ ᱱᱩᱠᱩ ᱢᱟᱹᱱᱢᱤ ᱦᱚᱯᱚᱱ ᱛᱩᱞᱩᱡ᱾ ᱢᱮᱱᱠᱷᱟᱱ ᱱᱩᱠᱩ ᱢᱟᱹᱱᱢᱤ ᱟᱠᱚᱣᱟᱜ ᱯᱷᱟᱭᱫᱟ ᱩᱴᱷᱟᱹᱣ ᱞᱟᱹᱜᱤᱫ ᱱᱩᱠᱩ ᱡᱤᱞ ᱡᱷᱟᱝᱠᱟᱨ ᱪᱮᱬᱮ ᱪᱤᱯᱨᱩᱡ ᱠᱚ ᱢᱚᱱ ᱠᱩᱥᱤ ᱠᱚ ᱥᱮᱸᱫᱽᱨᱟ ᱠᱟᱨᱠᱟᱭᱮᱫ ᱠᱚ ᱛᱟᱦᱮᱸᱫ᱾ ᱟᱨ ᱚᱱᱟ ᱵᱤᱨ ᱵᱩᱨᱩ ᱨᱮᱱᱟᱜ ᱫᱟᱨᱮ ᱱᱟᱹᱲᱤ ᱥᱟᱠᱟᱢ ᱟᱠᱚᱣᱟᱜ ᱢᱚᱱ ᱠᱩᱥᱤ ᱠᱚ ᱦᱮᱸᱥᱮ ᱢᱩᱪᱟᱹᱫᱮᱫ ᱛᱟᱦᱮᱸᱫ᱾ ᱚᱱᱟ ᱠᱷᱟᱹᱛᱤᱨ ᱛᱮ ᱱᱚᱣᱟ ᱫᱷᱟᱹᱨᱛᱤ ᱨᱮᱱᱟᱜ ᱦᱚᱭ ᱦᱤᱸᱥᱤᱫ ᱦᱚᱸ ᱟᱹᱨᱩ ᱯᱷᱮᱨᱟᱣ ᱪᱟᱵᱟ ᱟᱠᱟᱱᱟ᱾ ᱱᱚᱜᱼᱚᱭ ᱧᱮᱞᱤᱧ ᱢᱮ ᱜᱟᱛᱮ, ᱱᱚᱜᱼᱚᱭ ᱧᱮᱞᱤᱧ ᱢᱮ᱾ ᱱᱚᱣᱟ ᱪᱟᱹᱛ ᱵᱟᱹᱭᱥᱟᱹᱠᱷ ᱨᱩᱴᱷᱤ ᱥᱤᱛᱩᱝ ᱨᱮ ᱛᱷᱟᱨ ᱛᱮᱛᱟᱝ ᱛᱮ ᱯᱟᱹᱱᱤᱨ ᱯᱤᱭᱳ ᱞᱮᱠᱟ ᱛᱟᱺᱜᱤ ᱛᱟᱲᱟᱜ ᱨᱮᱜᱮ ᱢᱤᱱᱟᱹᱧᱟ᱾ ᱟᱢᱟᱜ ᱱᱚᱣᱟ ᱫᱩᱞᱟᱹᱲ ᱟᱨᱮ ᱚᱠᱚᱭ? ᱚᱠᱚᱭ ᱥᱩᱨ ᱠᱚᱨᱮ ᱢᱮᱱᱟᱜ ᱯᱮᱭᱟ? ᱟᱪᱪᱷᱟ, ᱩᱱᱤ ᱫᱟᱜ ᱟᱹᱜᱩᱭ ᱯᱮᱥᱮ᱾ ᱱᱚᱣᱟ ᱥᱩᱨ ᱠᱚᱨᱮ ᱚᱠᱚᱭ ᱢᱮᱱᱟᱜ ᱯᱮᱭᱟ? ᱟᱪᱪᱷᱟ, ᱩᱱᱤ ᱫᱟᱜ ᱟᱹᱜᱩᱭ ᱯᱮᱥᱮ᱾ ᱫᱟᱜ ᱨᱮᱱᱟᱜ ᱫᱚ ᱪᱮᱫ ᱦᱚᱸ ᱵᱟᱝ ᱞᱟᱹᱠᱛᱤ ᱥᱟᱨ᱾ ᱱᱩᱭ ᱫᱚ ᱟᱡ ᱟᱡ ᱛᱮᱜᱮ ᱵᱮᱥ ᱨᱩᱣᱟᱹᱲᱚᱜᱼᱟ᱾ ᱟᱹᱵᱤᱱ? ᱤᱧ ᱫᱚ ᱵᱟᱫᱚᱞ᱾ ᱱᱚᱣᱟ ᱯᱷᱚᱨᱮᱥᱴ ᱰᱟᱠ ᱵᱟᱜᱟᱱ ᱨᱤᱱᱤᱡ ᱣᱟᱪᱢᱮᱱ᱾ ᱵᱟᱫᱚᱞ? ᱢᱮᱱᱠᱷᱟᱱ ᱟᱹᱵᱤᱱ ᱱᱚᱣᱟ ᱠᱟᱛᱷᱟ ᱜᱮᱥᱮ ᱠᱩᱞᱤ ᱥᱟᱱᱟᱭᱮᱫ ᱵᱤᱱᱟ, ᱱᱩᱭ ᱫᱚ ᱚᱠᱚᱭ ᱠᱟᱱᱟᱭ? ᱟᱨ ᱪᱮᱫ ᱠᱷᱟᱹᱛᱤᱨ ᱟᱹᱵᱤᱱ ᱡᱤᱣᱤ ᱡᱩᱨᱤ ᱫᱩᱞᱟᱹᱲ ᱜᱟᱛᱮ ᱢᱮᱱᱛᱮ ᱦᱚᱦᱚ ᱠᱟᱛᱮ ᱵᱮᱦᱩᱥ ᱮᱱᱟᱭ? ᱱᱚᱣᱟ ᱠᱟᱛᱷᱟ ᱜᱮᱛᱚ? ᱦᱳᱭ, ᱴᱷᱤᱠ ᱱᱚᱣᱟ ᱠᱟᱛᱷᱟ ᱜᱮ᱾ ᱢᱮᱱᱠᱷᱟᱱ ᱛᱚᱵᱮ ᱱᱩᱭ ᱫᱚ ᱟᱹᱵᱤᱱᱤᱡ? ᱤᱧᱤᱡ ᱦᱤᱨ ᱠᱚᱯᱚᱱ ᱫᱩᱞᱟᱹᱲᱤᱭᱟᱹ ᱢᱤᱥᱨᱟ ᱥᱤᱸᱜᱟᱹᱲ᱾ ᱤᱠᱟᱹ ᱠᱟᱭᱟ ᱵᱤᱱ ᱥᱟᱨ, ᱟᱹᱵᱤᱱ ᱵᱟᱝ ᱧᱮᱞ ᱪᱤᱱᱦᱟᱹᱣ ᱠᱟᱛᱮ ᱟᱡ ᱡᱤᱣᱤ ᱡᱩᱨᱤ ᱜᱟᱛᱮ ᱢᱮᱱᱛᱮ ᱵᱷᱟᱹᱵᱤ ᱟᱠᱟᱫ ᱵᱤᱱᱟ᱾ ᱡᱤᱣᱤ ᱡᱩᱨᱤ ᱜᱟᱛᱮ? ᱦᱳᱭ, ᱴᱷᱤᱠ ᱟᱹᱵᱤᱱᱟᱜ ᱢᱚᱦᱚᱨ ᱥᱟᱶ ᱟᱡ ᱡᱤᱣᱤ ᱡᱩᱨᱤ ᱜᱟᱛᱮ ᱢᱚᱦᱚᱨ ᱯᱩᱨᱟᱹ ᱢᱮᱥᱟᱜ ᱠᱟᱱᱟ᱾ ᱴᱷᱤᱠ ᱟᱹᱵᱤᱱ ᱦᱚᱸ ᱚᱱᱟ ᱨᱩᱯ, ᱚᱱᱟ ᱢᱚᱦᱚᱨ, ᱚᱱᱟ ᱟᱲᱟᱝ, ᱚᱱᱟᱛᱮ ᱟᱡ ᱡᱤᱣᱤ ᱡᱩᱨᱤ ᱜᱟᱛᱮ ᱢᱮᱱᱛᱮ ᱵᱷᱟᱹᱵᱤ ᱟᱠᱟᱫ ᱵᱤᱱᱟ᱾ ᱵᱟᱫᱚᱞ, ᱢᱮᱱᱠᱷᱟᱱ ᱱᱚᱣᱟ ᱫᱚ ᱪᱮᱫ ᱵᱤᱱ ᱢᱮᱱᱮᱫᱼᱟ? ᱤᱧ ᱟᱹᱵᱤᱱᱟᱜ ᱠᱟᱛᱷᱟ ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱤᱧ ᱫᱚ ᱴᱷᱤᱠᱤᱧ ᱵᱩᱡᱷᱟᱹᱣ ᱫᱟᱲᱮᱭᱟᱜ ᱠᱟᱱᱟ ᱥᱟᱨ᱾ ᱟᱹᱵᱤᱱ ᱫᱚ ᱩᱱᱤ ᱨᱤᱢᱤᱞ ᱫᱚᱵᱤᱱ ᱵᱟᱝ ᱠᱟᱱᱟ᱾ ᱟᱹᱵᱤᱱ ᱫᱚᱵᱤᱱ ᱦᱩᱭᱩᱜ ᱠᱟᱱᱟ ᱥᱤᱥᱤᱨ ᱥᱚᱨᱮᱱ᱾ ᱵᱟᱫᱚᱞ! ᱢᱮᱱᱠᱷᱟᱱ ᱵᱟᱫᱚᱞ, ᱤᱧ ᱟᱹᱵᱤᱱᱟᱜ ᱠᱟᱛᱷᱟ ᱴᱷᱤᱠ ᱞᱮᱠᱟᱛᱮ ᱵᱟᱹᱧ ᱵᱩᱡᱷᱟᱹᱣ ᱴᱷᱤᱠ ᱫᱟᱲᱮᱭᱟᱫᱟ᱾ ᱟᱨ ᱠᱤᱪᱷᱩ ᱜᱷᱟᱹᱲᱤᱡ ᱚᱯᱮᱠᱷᱟᱭ ᱵᱤᱱ, ᱟᱨ ᱠᱤᱪᱷᱩ ᱜᱷᱟᱹᱲᱤᱡ ᱚᱯᱮᱠᱷᱟᱭ ᱵᱤᱱ ᱥᱟᱨ᱾ ᱟᱹᱵᱤᱱ ᱛᱮᱜᱮ ᱡᱷᱚᱛᱚᱣᱟᱜ ᱠᱟᱛᱷᱟ ᱵᱤᱱ ᱵᱩᱡᱷᱟᱹᱣ ᱫᱟᱲᱮᱭᱟᱜᱼᱟ᱾ ᱟᱹᱵᱤᱱᱟᱜ ᱢᱮᱫ ᱛᱮᱵᱤᱱ ᱧᱮᱞ ᱫᱟᱲᱮᱭᱟᱜᱼᱟ, ᱞᱩᱛᱩᱨ ᱛᱮᱵᱤᱱ ᱟᱸᱡᱚᱢ ᱫᱟᱲᱮᱭᱟᱜᱼᱟ᱾ ᱢᱮᱱᱠᱷᱟᱱ ᱵᱟᱫᱚᱞ, ᱛᱚᱵᱮ ᱱᱚᱣᱟ ᱯᱷᱚᱨᱮᱥᱴ ᱵᱟᱝᱞᱟ ᱨᱮ ᱱᱚᱝᱠᱟᱱᱟᱜ ᱡᱟᱦᱟᱱᱟᱜ ᱚᱱᱠᱟᱱᱟᱜ ᱚᱜᱷᱚᱴᱚᱱ ᱦᱩᱭᱩᱜ ᱠᱟᱱᱟ? ᱦᱩᱭᱩᱜ ᱠᱟᱱᱟ ᱥᱟᱨ, ᱟᱹᱰᱤ ᱜᱚᱴᱟᱝ ᱦᱩᱭᱩᱜ ᱠᱟᱱᱟ᱾ ᱢᱮᱫ ᱛᱮᱦᱚᱸ ᱵᱟᱝ ᱧᱮᱞ ᱥᱟᱦᱚᱜ ᱠᱟᱱᱟ, ᱥᱮ ᱞᱩᱛᱩᱨ ᱛᱮᱦᱚᱸ ᱵᱟᱝ ᱟᱸᱡᱚᱢᱚᱜ ᱠᱟᱱᱟ᱾ ᱪᱮᱫ ᱮᱢ ᱢᱮᱱᱮᱜᱼᱟ? ᱢᱮᱫ ᱛᱮ ᱵᱟᱝ ᱧᱮᱞ ᱥᱟᱦᱚᱜ ᱠᱟᱱᱟ? ᱦᱳᱭ ᱥᱟᱨ᱾ ᱞᱩᱛᱩᱨ ᱛᱮᱦᱚᱸ ᱵᱟᱝ ᱟᱸᱡᱚᱢᱚᱜ ᱠᱟᱱᱟ? ᱛᱟᱦᱞᱮ ᱱᱚᱣᱟ ᱯᱷᱚᱨᱮᱥᱴ ᱵᱟᱝᱞᱟ ᱨᱮ ᱛᱟᱦᱞᱮ ᱱᱚᱝᱠᱟ ᱦᱩᱭᱩᱜ ᱠᱟᱱ ᱜᱮᱭᱟ? ᱦᱩᱭᱩᱜ ᱠᱟᱱᱟ ᱥᱟᱨ᱾ ᱡᱟᱦᱟᱸ ᱛᱤᱱᱟᱹᱜ ᱞᱮ ᱠᱩᱨᱩᱢᱩᱴᱩᱭᱮᱫ ᱨᱮᱦᱚᱸ ᱢᱚᱴᱷᱮ ᱜᱮ ᱵᱟᱞᱮ ᱫᱟᱲᱮᱭᱟᱜ ᱠᱟᱱᱟ ᱥᱟᱨ, ᱢᱚᱴᱷᱮ ᱜᱮ ᱵᱟᱞᱮ ᱫᱟᱲᱮᱭᱟᱜ ᱠᱟᱱᱟ᱾ ᱵᱟᱫᱚᱞ! ᱯᱚᱨᱚᱵᱽ, ᱯᱚᱨᱚᱵᱽ ᱛᱟᱹᱦᱩ ᱛᱟᱹᱦᱩ ᱜᱮ ᱡᱟᱹᱥᱛᱤ ᱜᱮ ᱥᱤᱨᱡᱟᱹᱣ ᱤᱫᱤᱜ ᱠᱟᱱᱟ᱾ ᱮᱱᱛᱮ ᱨᱮᱦᱚᱸ ᱢᱚᱴᱷᱮ ᱢᱚᱴᱷᱮ ᱜᱮ ᱵᱟᱞᱮ ᱠᱚᱢ ᱫᱟᱲᱮᱭᱟᱜ ᱠᱟᱱᱟ᱾ ᱪᱮᱫ ᱢᱮᱱ ᱠᱮᱫᱟ ᱵᱟᱫᱚᱞ? ᱛᱟᱦᱞᱮ ᱱᱚᱣᱟ ᱯᱷᱚᱨᱮᱥᱴ ᱰᱟᱠ ᱵᱟᱝᱞᱟ ᱨᱮ ᱩᱱᱟᱹᱜ ᱱᱚᱣᱟ ᱜᱷᱚᱴᱚᱱᱟ ᱦᱩᱭᱩᱜ ᱠᱟᱱᱟ, ᱮᱱᱛᱮ ᱨᱮᱦᱚᱸ ᱪᱮᱛᱟᱱ ᱢᱚᱦᱚᱞ ᱨᱮᱱ ᱚᱯᱷᱤᱥᱟᱨ ᱠᱚ ᱪᱮᱫ ᱠᱚ ᱱᱚᱣᱟ ᱨᱮᱱᱟᱜ ᱥᱴᱮᱯ ᱫᱚ ᱪᱮᱫ ᱦᱚᱸ ᱵᱟᱠᱚ ᱦᱟᱛᱟᱣᱮᱫᱼᱟ ᱪᱮᱫᱟᱜ? ᱥᱮ ᱯᱩᱞᱤᱥ ᱰᱤᱯᱟᱨᱴᱢᱮᱱᱴ ᱪᱮᱫ ᱱᱚᱣᱟ ᱨᱮᱱᱟᱜ ᱪᱮᱫ ᱦᱚᱸ ᱵᱟᱠᱚ ᱥᱴᱮᱯ ᱪᱮᱫᱟᱜ ᱵᱟᱠᱚ ᱦᱟᱛᱟᱣᱮᱫᱼᱟ? ᱥᱟᱨ, ᱪᱮᱫ ᱞᱤᱧ ᱞᱟᱹᱭ ᱟᱹᱵᱤᱱᱟ? ᱚᱱᱟ ᱠᱟᱛᱷᱟ ᱪᱮᱫ ᱞᱤᱧ ᱞᱟᱹᱭ ᱟᱹᱵᱤᱱᱟ? ᱤᱧ ᱚᱠᱟᱨᱤᱧ ᱮᱦᱚᱵᱟ ᱥᱮ ᱚᱠᱟᱨᱤᱧ ᱢᱩᱪᱟᱹᱫᱟ? ᱯᱷᱮᱰᱟᱛ ᱜᱮ ᱵᱟᱹᱧ ᱧᱟᱢ ᱫᱟᱲᱮᱭᱟᱜ ᱠᱟᱱᱟ ᱥᱟᱨ, ᱯᱷᱮᱰᱟᱛ ᱜᱮ ᱵᱟᱹᱧ ᱧᱟᱢ ᱫᱟᱲᱮᱭᱟᱜ ᱠᱟᱱᱟ᱾ ᱴᱷᱤᱠ ᱜᱮᱭᱟ ᱵᱟᱫᱚᱞ, ᱱᱤᱭᱟᱹ ᱛᱟᱭᱚᱢ ᱫᱚ ᱪᱮᱫ ᱦᱚᱸ ᱟᱞᱚᱵᱮᱱ ᱵᱚᱛᱚᱨᱚᱜᱼᱟ᱾ ᱢᱮᱱᱠᱷᱟᱱ ᱨᱮᱧᱡᱚᱨ ᱥᱤᱥᱤᱨ ᱥᱚᱨᱮᱱ ᱦᱮᱡ ᱥᱮᱴᱮᱨ ᱟᱠᱟᱱᱟ ᱢᱮᱱᱫᱚ ᱱᱤᱛᱚᱜ ᱫᱚ ᱪᱮᱫ ᱦᱚᱸ ᱵᱚᱛᱚᱨ ᱨᱮᱱᱟᱜ ᱫᱚ ᱵᱟᱹᱪᱩᱜ ᱟᱱᱟ᱾ ᱴᱷᱤᱠ ᱜᱮᱭᱟ, ᱧᱮᱞᱟᱢ ᱱᱚᱣᱟ ᱯᱷᱚᱨᱮᱥᱴ ᱰᱟᱠ ᱵᱟᱝᱞᱟ ᱪᱮᱫ ᱦᱩᱭᱩᱜ ᱠᱟᱱᱟ, ᱪᱮᱫ ᱫᱚ ᱵᱟᱝᱟ᱾ ᱤᱱᱟᱹ ᱛᱟᱭᱚᱢ ᱤᱧ ᱧᱮᱞᱟ ᱱᱚᱰᱮ ᱪᱮᱫ ᱦᱩᱭᱩᱜ ᱠᱟᱱᱟ᱾ ᱱᱩᱭ ᱵᱷᱟᱹᱴᱩᱣᱟᱜ ᱦᱚᱲᱢᱚ ᱨᱮ ᱦᱟᱛᱮᱢ ᱞᱟᱜᱟᱣ ᱠᱮᱜᱼᱟ᱾ ᱟᱢ ᱥᱟᱞᱟ ᱢᱟ ᱠᱩᱴᱟᱹᱢ ᱜᱚᱡ ᱠᱟᱛᱮ ᱚᱱᱟ ᱮᱫᱮᱨ ᱵᱚᱞᱟ ᱵᱩᱨᱩ ᱫᱷᱟᱥᱱᱟᱢ ᱪᱟᱯᱟᱫ ᱜᱤᱰᱤ ᱞᱮᱫ ᱢᱮᱭᱟ᱾ ᱟᱢ ᱥᱟᱞᱟ ᱫᱚ ᱵᱟᱧᱪᱟᱣ ᱠᱟᱱ ᱜᱮᱭᱟ᱾ ᱟᱢ ᱥᱟᱞᱟ ᱦᱟᱨᱟᱢ ᱡᱟᱫᱟ ᱫᱚ᱾ ᱟᱵᱮ! ᱟᱨ ᱢᱤᱫ ᱫᱤᱱ ᱡᱮᱢᱚᱱ ᱱᱚᱣᱟ ᱮᱞᱟᱠᱟ ᱨᱮ ᱟᱞᱚᱧ ᱧᱮᱞ ᱢᱮᱢᱟ᱾ ᱟᱨ ᱡᱩᱫᱤ ᱧᱮᱞ ᱢᱮᱭᱟ, ᱮᱱᱠᱷᱟᱱ ᱱᱚᱣᱟ ᱟᱢᱟᱜ ᱯᱷᱤᱜᱚᱨ ᱨᱮᱱᱟᱜ ᱱᱚᱠᱥᱟ ᱦᱚᱸ ᱱᱚᱠᱥᱟ ᱟᱹᱨᱩ ᱯᱷᱮᱨᱟᱣ ᱩᱛᱟᱹᱨ ᱛᱟᱢᱟᱹᱧ᱾ ᱟᱨᱮ ᱥᱟᱞᱟ ᱥᱤᱥᱤᱨ ᱥᱚᱨᱮᱱ, ᱫᱚᱭ ᱵᱷᱟᱞᱴᱩᱣᱟᱜ ᱦᱚᱲᱢᱚ ᱨᱮ ᱦᱟᱛᱮᱢ ᱞᱟᱜᱟᱣ ᱠᱮᱭᱟ᱾ ᱯᱷᱩᱲᱤ ᱦᱤᱢᱟᱣᱟᱛᱟᱱ ᱦᱚᱲ ᱠᱟᱱᱟᱢ᱾ ᱟᱨ ᱡᱟᱦᱟᱸ ᱛᱤᱥ ᱱᱩᱭ ᱵᱷᱟᱞᱴᱩᱣᱟᱜ ᱦᱚᱲᱢᱚ ᱨᱮ ᱦᱟᱛᱮᱢ ᱞᱟᱜᱟᱣ ᱢᱮᱱᱠᱷᱟᱱ, ᱩᱱ ᱡᱚᱠᱷᱟ ᱫᱚ ᱢᱤᱫ ᱡᱤᱠᱷᱟ ᱨᱮ ᱦᱚᱨᱤ ᱵᱚᱞ᱾ ᱥᱟᱨ, ᱡᱟᱦᱟᱱᱟᱜ ᱵᱤᱱ ᱢᱮᱛᱟᱹᱧᱟ? ᱪᱷᱤ, ᱪᱷᱤ, ᱵᱟᱫᱚᱞ! ᱪᱮᱫ ᱤᱧ ᱢᱮᱛᱟᱢᱟ, ᱪᱮᱫ ᱫᱚ ᱵᱟᱝᱟ? ᱤᱧ ᱦᱚᱸ ᱪᱮᱫ ᱦᱚᱸ ᱵᱟᱹᱧ ᱩᱭᱦᱟᱹᱨ ᱛᱤᱭᱳᱜ ᱫᱟᱲᱮᱭᱟᱜ ᱠᱟᱱᱟ᱾ ᱥᱟᱨ! Shut up! ᱟᱢ ᱠᱷᱟᱹᱛᱤᱨ ᱱᱚᱰᱮ ᱤᱧ ᱡᱤᱣᱤ ᱟᱞᱟᱭ ᱠᱟᱛᱮ ᱞᱟᱹᱲᱦᱟᱹᱭ ᱠᱟᱱᱟ᱾ ᱟᱨ ᱟᱢ ᱫᱚ ᱱᱚᱰᱮ ᱠᱟᱴ ᱠᱷᱩᱱᱴᱤ ᱞᱮᱠᱟ ᱛᱤᱸᱜᱩ ᱛᱷᱤᱨ ᱠᱟᱛᱮ ᱪᱩᱯᱪᱟᱯ ᱱᱚᱰᱮ ᱛᱟᱢᱟᱥᱟᱢ ᱧᱮᱞᱮᱫ, ᱛᱟᱢᱟᱥᱟ! ᱪᱮᱫ ᱠᱷᱟᱹᱛᱤᱨ ᱵᱟᱫᱚᱞ? ᱟᱨᱮ ᱪᱮᱫ ᱠᱷᱟᱹᱛᱤᱨ? ᱞᱟᱹᱭ ᱢᱮ ᱵᱟᱫᱚᱞ, ᱞᱟᱹᱭ ᱢᱮ! ᱟᱨᱮ ᱪᱮᱫ ᱠᱷᱟᱹᱛᱤᱨ ᱵᱟᱫᱚᱞ, ᱪᱮᱫ ᱠᱷᱟᱹᱛᱤᱨ? ᱞᱟᱹᱭ ᱢᱮ ᱵᱟᱫᱚᱞ, ᱞᱟᱹᱭ ᱢᱮ! ᱟᱨᱮ ᱞᱟᱹᱭ ᱢᱮ ᱵᱟᱫᱚᱞ, ᱞᱟᱹᱭ ᱢᱮ! ᱵᱟᱫᱚᱞ, ᱛᱟᱯᱚᱨᱮ ᱟᱢᱟᱜ ᱵᱟᱱᱟᱨ ᱪᱟᱠᱟ ᱛᱤ, ᱟᱢᱟᱜ ᱵᱟᱱᱟᱨ ᱪᱟᱠᱟ ᱛᱤ᱾ ᱮᱭ ᱵᱟᱫᱚᱞ, ᱮᱭ! ᱮᱭ ᱵᱟᱫᱚᱞ, ᱮᱭ! ᱟᱨᱮ, ᱟᱨᱮ, ᱟᱢ ᱫᱚ ᱦᱩᱥ ᱛᱮ ᱦᱤᱡᱩᱜ ᱢᱮ ᱵᱟᱫᱚᱞ᱾ ᱟᱨᱮ, ᱟᱢ ᱫᱚ ᱦᱩᱥ ᱛᱮ ᱦᱤᱡᱩᱜ ᱢᱮ ᱵᱟᱫᱚᱞ᱾ ᱟᱨᱮ, ᱟᱨᱮ, ᱟᱢ ᱫᱚ ᱦᱩᱥ ᱛᱮ ᱦᱤᱡᱩᱜ ᱢᱮ᱾ ᱦᱩᱥ ᱛᱮ ᱦᱤᱡᱩᱜ ᱢᱮ ᱵᱟᱫᱚᱞ᱾ ᱟᱨᱮ, ᱟᱢ ᱫᱚ ᱦᱩᱥ ᱛᱮ ᱦᱤᱡᱩᱜ ᱢᱮ᱾ ᱠᱷᱮᱨᱣᱟᱲ ᱵᱤᱨ ᱪᱟᱨᱟ ᱥᱚᱵᱚᱨ ᱟᱡᱤᱡ ᱟᱠᱷᱲᱟ ᱜᱩᱨᱩ ᱴᱷᱮᱱ ᱛᱟᱢᱟ ᱛᱩᱨᱥᱤ ᱞᱮᱱ ᱠᱷᱟᱹᱛᱤᱨ ᱟᱡᱟᱜ ᱟᱡᱟᱜ ᱚᱱᱟ ᱡᱚᱡᱚᱢ ᱛᱤ ᱨᱮᱱᱟᱜ ᱮᱸᱜᱟ ᱠᱟᱹᱴᱩᱵ ᱚᱱᱟ ᱯᱟᱯ ᱨᱮᱱᱟᱜ ᱡᱟᱦᱮᱨ ᱜᱟᱲ ᱛᱟᱞᱟᱨᱮ, ᱚᱱᱟ ᱯᱟᱯ ᱨᱮᱱᱟᱜ ᱡᱟᱦᱮᱨ ᱜᱟᱲ ᱛᱟᱞᱟᱨᱮ ᱫᱟᱲᱮ ᱞᱮᱫ ᱛᱟᱭᱟ ᱡᱟᱱ, ᱫᱟᱲᱮ ᱞᱮᱫ ᱛᱟᱭᱟ᱾ ᱯᱟᱛᱟᱞ! ᱢᱮᱱᱠᱷᱟᱱ ᱵᱟᱫᱚᱞ ᱠᱤᱥᱠᱩ ᱟᱡᱤᱡ ᱵᱚᱭᱦᱟ ᱵᱟᱹᱴᱤ ᱫᱩᱞᱟᱹᱲᱤᱭᱟᱹ ᱢᱤᱥᱨᱟ ᱠᱷᱟᱹᱛᱤᱨ ᱚᱱᱟ ᱯᱟᱯ ᱨᱮᱱᱟᱜ ᱡᱟᱦᱮᱨ ᱜᱟᱲ ᱛᱟᱞᱟᱨᱮ ᱟᱡᱟᱜ ᱱᱚᱣᱟ ᱵᱟᱱᱟᱨ ᱡᱟᱸᱜᱟ ᱛᱤ ᱫᱟᱲᱮ ᱟᱠᱟᱫ ᱛᱟᱭᱟ᱾ ᱵᱟᱱᱟᱨ ᱡᱟᱸᱜᱟ ᱛᱤ ᱫᱟᱲᱮ ᱟᱠᱟᱫ ᱛᱟᱭᱟ᱾ ᱵᱟᱫᱚᱞ, ᱟᱨᱮ, ᱱᱚᱣᱟ ᱠᱚᱫᱚ ᱪᱤᱠᱟᱹᱛᱮ ᱦᱩᱭᱱᱟ ᱵᱟᱫᱚᱞ? ᱱᱚᱣᱟ ᱠᱚᱫᱚ ᱪᱤᱠᱟᱹᱛᱮ ᱦᱩᱭᱱᱟ? ᱟᱸᱡᱚᱢ ᱥᱟᱱᱟᱭᱮᱫ ᱵᱤᱱᱟ? ᱟᱸᱡᱚᱢ ᱥᱟᱱᱟᱭᱮᱫ ᱵᱤᱱᱟ ᱥᱟᱨ? ᱵᱟᱫᱚᱞ ᱠᱤᱥᱠᱩᱣᱟᱜ ᱚᱱᱟ ᱜᱷᱚᱴᱟᱣ ᱟᱠᱟᱱ ᱦᱤᱛᱟᱹᱞᱟᱱ ᱠᱟᱹᱦᱱᱤ᱾ ᱵᱟᱫᱚᱞ᱾ ᱛᱚᱵᱮ ᱟᱸᱡᱚᱢ ᱵᱤᱱ, ᱛᱚᱵᱮ ᱟᱸᱡᱚᱢ ᱵᱤᱱ, ᱱᱩᱭ ᱵᱟᱫᱚᱞ ᱠᱤᱥᱠᱩᱣᱟᱜ ᱜᱷᱚᱴᱟᱣ ᱟᱠᱟᱱ ᱚᱱᱟ ᱦᱤᱛᱟᱹᱞᱟᱱ ᱠᱟᱹᱦᱱᱤ᱾ ᱟᱸᱡᱚᱢ ᱢᱮ, ᱜᱟᱛᱮ ᱠᱩᱲᱤ ᱠᱚ ᱛᱤᱱᱟᱹᱜ ᱠᱟᱛᱷᱟ ᱵᱟᱢ ᱟᱸᱡᱚᱢᱮᱫ ᱛᱟᱞᱮ᱾ ᱚᱱᱟ ᱠᱷᱟᱹᱛᱤᱨ ᱜᱮ ᱢᱚᱪᱟ ᱫᱚ ᱯᱷᱩᱞᱟᱹᱣ ᱟᱠᱟᱫ ᱛᱟᱭᱟ᱾ ᱮᱱᱟ ᱨᱚᱲ ᱦᱚᱸ ᱵᱟᱝ, ᱥᱮ ᱞᱟᱸᱫᱟ ᱦᱚᱸ ᱵᱟᱝ, ᱠᱚᱭᱚᱜ ᱟᱨ ᱠᱚᱭᱚᱜ ᱛᱷᱤᱨ ᱨᱮᱜᱮ᱾ ᱟᱨᱮ, ᱤᱧᱟᱹᱜ ᱠᱟᱛᱷᱟ ᱠᱟᱹᱴᱤᱡ ᱟᱸᱡᱚᱢ ᱞᱮᱢ ᱥᱮ᱾ ᱢᱚᱴᱮ ᱢᱚᱴᱮ ᱵᱟᱹᱧ ᱟᱸᱡᱚᱢᱟ᱾ ᱤᱧᱟᱹᱜ ᱠᱟᱛᱷᱟ ᱵᱟᱢ ᱟᱸᱡᱚᱢᱟ? ᱢᱮᱱᱠᱷᱟᱱ ᱪᱮᱫᱟᱜ, ᱪᱮᱫ ᱠᱷᱟᱹᱛᱤᱨ ᱵᱟᱢ ᱟᱸᱡᱚᱢᱟ? ᱚᱱᱟ ᱠᱷᱟᱹᱛᱤᱨ ᱜᱮ᱾ ᱟᱢ ᱪᱮᱫᱟᱜ ᱥᱟᱸᱜᱟᱛ ᱜᱤᱫᱽᱨᱟᱹᱢ ᱦᱚᱦᱚᱧᱟ? ᱵᱟᱝᱟ, ᱵᱟᱝᱟ, ᱟᱢ ᱪᱮᱫᱟᱜ ᱥᱟᱸᱜᱟᱛ ᱜᱤᱫᱽᱨᱟᱹᱢ ᱦᱚᱦᱚᱧᱟ? ᱤᱧᱟᱹᱜ ᱠᱟᱛᱷᱟ ᱱᱟᱥᱮᱱᱟᱜ ᱵᱟᱢ ᱵᱩᱡᱷᱟᱹᱣ ᱫᱟᱲᱮᱭᱟᱜᱼᱟ? ᱩᱦᱩ, ᱵᱟᱝᱟ ᱛᱚ᱾ ᱵᱟᱢ ᱵᱩᱡᱷᱟᱹᱣ ᱫᱟᱲᱮᱭᱟᱫᱟ? ᱟᱪᱪᱷᱟ, ᱴᱷᱤᱠ ᱜᱮᱭᱟ᱾ ᱮᱭᱟ, ᱮᱭ, ᱟᱯᱮ ᱟᱹᱛᱩ ᱟᱢ ᱫᱟᱫᱟ ᱦᱚᱲ ᱴᱷᱮᱱ, ᱟᱞᱮ ᱟᱹᱛᱩ ᱤᱧ ᱫᱟᱹᱭ ᱦᱚᱲ ᱟᱢ ᱫᱟᱫᱟ ᱴᱷᱮᱱ ᱠᱚ ᱤᱫᱤ ᱠᱟᱫᱮᱭᱟ᱾ ᱮᱭᱟ, ᱚᱱᱟ ᱞᱮᱠᱟᱛᱮ ᱥᱟᱸᱜᱟᱛ ᱤᱧ ᱦᱚᱦᱚᱣᱟᱢ ᱠᱟᱱ ᱨᱮᱦᱚᱸ ᱜᱟᱱᱚᱜ ᱠᱟᱱ ᱜᱮᱭᱟ᱾ ᱜᱟᱱᱚᱜ ᱠᱟᱱ ᱜᱮᱭᱟ? ᱵᱟᱝᱟ, ᱵᱟᱝᱟ, ᱪᱮᱫ ᱜᱟᱱᱚᱜ ᱠᱟᱱ ᱜᱮᱭᱟ? ᱚᱱᱟ ᱢᱮᱱᱛᱮ ᱪᱮᱫ ᱡᱟᱦᱟᱸ ᱨᱮᱜᱮᱢ ᱧᱟᱢ ᱞᱮᱠᱷᱟᱱ ᱥᱟᱸᱜᱟᱛ ᱜᱤᱫᱽᱨᱟᱹᱢ ᱦᱚᱦᱚᱣᱟᱹᱧᱟ? ᱮᱱᱮ ᱫᱚ ᱥᱟᱸᱜᱟᱛ, ᱤᱧᱟᱹᱜ ᱠᱟᱛᱷᱟ ᱢᱟ ᱢᱚᱴᱷᱮ ᱢᱚᱴᱷᱮ ᱵᱟᱢ ᱵᱩᱡᱷᱟᱹᱣ ᱫᱟᱲᱮᱭᱟᱜ ᱜᱮᱭᱟ᱾ ᱟᱨᱦᱚᱸ ᱥᱟᱸᱜᱟᱛ? ᱦᱮᱸ? ᱮᱭ, ᱮᱭ ᱥᱟᱸᱜᱟᱛ, ᱮᱭ, ᱚᱱᱮ ᱠᱟᱛᱷᱟ ᱨᱮ ᱵᱟᱠᱚ ᱢᱮᱱᱟ, ᱮᱭᱟ, ᱟᱡᱟᱨ ᱫᱚ ᱵᱟᱭ ᱵᱟᱪᱷᱟᱣᱟ ᱚᱲᱮᱡ ᱯᱟᱹᱴᱭᱟᱹ ᱥᱮ ᱨᱟᱹᱯᱩᱫ ᱯᱟᱨᱠᱚᱢ, ᱟᱨ ᱫᱩᱞᱟᱹᱲ ᱫᱚ ᱵᱟᱭ ᱵᱟᱪᱷᱟᱣᱟ ᱡᱟᱹᱛᱤ ᱯᱟᱹᱨᱤᱥ, ᱦᱟᱲᱟᱢ ᱫᱩᱲᱩᱢ, ᱠᱟᱬᱟ ᱠᱚᱸᱫᱟ, ᱪᱷᱳᱴᱟ ᱞᱮᱰᱷᱟ, ᱟᱨ ᱥᱟᱹᱜᱟᱹᱭ ᱫᱚ ᱵᱟᱭ ᱵᱟᱪᱷᱟᱣᱟ ᱦᱚᱨ ᱵᱤᱨ, ᱰᱟᱹᱦᱤ ᱰᱩᱝᱨᱤ, ᱴᱟᱺᱰᱤ ᱴᱤᱠᱚᱨ᱾ ᱵᱷᱟᱜ, ᱛᱷᱤᱨ ᱞᱮ ᱢᱮ, ᱠᱷᱟᱹᱞᱤ ᱟᱡᱟᱜ ᱠᱟᱛᱷᱟ ᱜᱮ ᱟᱸᱡᱚᱢ ᱛᱟᱭ ᱢᱮ᱾ ᱟᱫᱚ ᱟᱢ ᱦᱚᱸ ᱨᱚᱲ ᱢᱮᱥᱮ᱾ ᱮ ᱨᱤᱢᱤᱞ ᱫᱟ᱾ ᱦᱮᱸ? ᱵᱮᱥ ᱵᱮᱥ ᱤᱧ ᱢᱮᱛᱟᱢ ᱠᱟᱱᱟ, ᱟᱨ ᱢᱤᱫ ᱫᱤᱱ ᱠᱟᱛᱮ ᱡᱮᱢᱚᱱ ᱥᱟᱸᱜᱟᱛ ᱢᱮᱱᱛᱮ ᱟᱞᱚᱢ ᱦᱚᱦᱚᱧᱟ, ᱟᱨ ᱵᱟᱠᱷᱟᱱ ᱢᱚᱴᱷᱮ ᱢᱚᱴᱷᱮ ᱵᱮᱥ ᱠᱟᱛᱷᱟ ᱫᱚ ᱵᱟᱹᱧ ᱢᱮᱛᱟᱢᱟ᱾ ᱦᱮᱸ? ᱟᱫᱚ ᱥᱟᱹᱨᱤ ᱛᱮᱜᱮ ᱪᱮᱫ ᱱᱮᱛᱟᱨ ᱫᱚ ᱵᱟᱯᱮ ᱥᱟᱸᱜᱟᱛ ᱦᱚᱪᱚᱣᱟᱜ ᱜᱮᱭᱟ? ᱵᱟᱝᱟ, ᱵᱟᱝᱟ, ᱢᱚᱴᱷᱮ ᱢᱚᱴᱷᱮ ᱵᱟᱝᱟ᱾ ᱵᱟᱯᱮ ᱥᱟᱸᱜᱟᱛ ᱦᱚᱪᱚᱣᱟᱜ ᱜᱮᱭᱟ, ᱟᱪᱪᱷᱟ᱾ ᱢᱮᱱᱠᱷᱟᱱ ᱥᱟᱸᱜᱟᱛ᱾ ᱟᱨᱦᱚᱸ ᱥᱟᱸᱜᱟᱛ᱾ ᱦᱮᱸ? ᱵᱟᱯ ᱨᱮ ᱵᱟᱯ᱾ ᱮᱭ, ᱦᱮᱸ? ᱟᱢ ᱫᱚ ᱤᱧ ᱫᱟᱫᱟ ᱫᱚ ᱵᱟᱭ ᱥᱚᱵᱷᱟ ᱞᱮᱱᱟ᱾ ᱮ ᱥᱮᱫᱟᱭ ᱥᱟᱸᱜᱟᱛ᱾ ᱱᱮᱛᱟᱨ ᱫᱚ ᱥᱟᱹᱜᱟᱹᱭ ᱞᱟᱝ ᱟᱹᱨᱩ ᱨᱩᱣᱟᱹᱲᱟ, ᱦᱳᱭ ᱥᱮ? ᱟᱪᱪᱷᱟ, I am sorry ᱵᱟᱵᱟ, I am sorry. ᱮᱭ! ᱤᱝᱞᱤᱥ ᱛᱮ ᱪᱮᱫᱟᱜ ᱮᱢ ᱮᱜᱮᱨ ᱠᱤᱧᱟ? ᱵᱟᱝᱟ, ᱵᱟᱝᱟ, ᱤᱝᱞᱤᱥ ᱛᱮ ᱪᱮᱫᱟᱜ ᱮᱢ ᱮᱜᱮᱨ ᱠᱤᱧᱟ? ᱡᱟᱦᱟᱸ ᱛᱤᱱ ᱨᱮᱜᱮ ᱠᱷᱟᱹᱞᱤ ᱤᱝᱞᱤᱥ ᱛᱮᱜᱮ ᱮᱜᱮᱨ ᱜᱚᱫ ᱢᱮᱭᱟ᱾ ᱤᱧ ᱦᱚᱸ ᱡᱩᱫᱤ ᱤᱝᱞᱤᱥ ᱛᱮ ᱵᱟᱹᱧ ᱮᱜᱮᱨ ᱟᱠᱟᱫ ᱢᱮᱭᱟ, ᱢᱮᱱᱠᱷᱟᱱ ᱠᱩᱲᱤ ᱫᱚᱧ ᱵᱟᱝ ᱠᱟᱱᱟ᱾ ᱦᱮᱸ? I love you! I love you! ᱟᱭᱳ, ᱞᱟᱡ ᱠᱚ ᱦᱟᱹᱥᱩ ᱠᱤᱫᱤᱧᱟ, ᱟᱹᱰᱤ ᱡᱳᱨ ᱛᱮ ᱮᱜᱮᱨ ᱠᱤᱫᱤᱧᱟ᱾ ᱮ ᱨᱤᱢᱤᱞ ᱫᱟ, ᱦᱮᱸ? ᱱᱚᱝᱠᱟᱢ ᱞᱟᱸᱫᱟᱭ ᱫᱚ, ᱦᱮᱸ? ᱩᱱᱟᱹᱜ ᱯᱚ ᱤᱝᱞᱤᱥ ᱛᱮ ᱮᱜᱮᱨ ᱠᱮᱫ ᱢᱮᱭᱟ, ᱟᱢ ᱫᱚ ᱪᱮᱫ ᱠᱟᱹᱴᱤᱡ ᱪᱩᱞᱩᱝ ᱦᱚᱸ ᱵᱟᱝ ᱦᱟᱹᱥᱩ ᱞᱮᱫ ᱢᱮᱭᱟ? ᱟᱭᱳ, ᱟᱭᱳ, ᱱᱚᱝᱠᱟᱢ ᱮᱜᱮᱨ ᱠᱤᱫᱤᱧᱟ, ᱞᱟᱸᱫᱟ ᱞᱟᱸᱫᱟ ᱛᱮ ᱞᱟᱡ ᱠᱚ ᱦᱟᱹᱥᱩ ᱪᱟᱵᱟ ᱠᱤᱫᱤᱧᱟ᱾ ᱫᱩᱥᱨᱟ ᱟᱨᱦᱚᱸ ᱩᱭᱦᱟᱹᱨ ᱠᱟᱛᱮᱧ ᱞᱟᱸᱫᱟ ᱞᱮᱜᱮ᱾ ᱮ ᱥᱟᱸᱜᱟᱛ, ᱮᱭ, ᱭᱟ, ᱚᱱᱮ ᱤᱝᱞᱤᱥ ᱛᱮ ᱡᱟᱦᱟᱸᱢ ᱮᱜᱮᱨ ᱠᱤᱫᱤᱧᱟ ᱵᱟᱝ, ᱚᱱᱟ ᱨᱮᱱᱟᱜ ᱢᱟᱱᱮ ᱪᱮᱫ ᱮᱢ ᱵᱟᱲᱟᱭ ᱟᱠᱟᱫᱼᱟ? ᱵᱟᱝᱟ ᱛᱚ᱾ ᱵᱟᱢ ᱵᱟᱲᱟᱭ ᱟᱠᱟᱫᱼᱟ? ᱮ ᱨᱤᱢᱤᱞ᱾ ᱧᱮᱞ ᱫᱟ? ᱦᱮᱸ? ᱟᱢᱟᱜ ᱚᱞ ᱯᱟᱲᱦᱟᱣ ᱠᱟᱱᱟ, ᱚᱱᱟ ᱤᱝᱞᱤᱥ ᱜᱨᱟᱢᱟᱨ ᱫᱚ ᱟᱢ ᱜᱮ ᱞᱟᱹᱭ ᱢᱮᱥᱮ᱾ ᱦᱮᱸ, ᱟᱫᱚ ᱚᱞᱚᱜ ᱡᱚᱠᱷᱚᱱ ᱟᱢ ᱫᱚ ᱚᱠᱟᱨᱮᱢ ᱛᱟᱦᱮᱸ ᱠᱟᱱᱟ ᱟᱫᱚ? ᱦᱮᱸ? ᱟᱢ ᱢᱟᱭᱟ ᱠᱟᱢᱵᱟ ᱞᱟᱴ ᱨᱮ ᱢᱩᱠᱩᱱᱟ, ᱟᱫᱚ ᱵᱟᱢ ᱚᱞ ᱞᱟᱜᱼᱟ ᱪᱮᱫᱟᱜ? ᱪᱮᱫ ᱠᱷᱟᱹᱛᱤᱨ ᱵᱟᱢ ᱢᱩᱠᱩᱱ ᱞᱟᱜᱼᱟ, ᱚᱞ ᱞᱟᱜᱼᱟ? ᱟᱨ ᱤᱧ ᱚᱞᱚᱜ ᱯᱟᱲᱦᱟᱣ ᱠᱚᱲᱟ ᱠᱟᱹᱱᱟᱹᱧ, ᱟᱫᱚᱧ ᱞᱟᱹᱭ ᱜᱚᱫ ᱟᱭᱟ ᱦᱟᱸᱜ ᱤᱝᱞᱤᱥ ᱨᱮᱱᱟᱜ ᱢᱟᱱᱮ᱾ ᱦᱮᱸ? ᱞᱟᱹᱭᱟᱹᱧ ᱢᱮᱥᱮ᱾ ᱵᱟᱝ, ᱟᱢ ᱫᱚ ᱚᱞᱚᱜ ᱡᱚᱠᱷᱚᱱ ᱚᱠᱟᱨᱮᱢ ᱛᱟᱦᱮᱸ ᱠᱟᱱᱟ? ᱛᱟᱦᱚᱞᱮ ᱤᱧᱤᱧ ᱮᱜᱮᱨ ᱠᱮᱫ ᱢᱮ, ᱟᱢ ᱪᱮᱫᱟᱜ ᱮᱢ ᱞᱟᱸᱫᱟ ᱟᱹᱫᱤᱧᱟ? ᱟᱭᱟ, ᱵᱟᱢ ᱵᱟᱲᱟᱭ ᱜᱮᱭᱟ? ᱥᱟᱹᱨᱤᱜᱮ ᱵᱟᱢ ᱵᱟᱲᱟᱭᱟ? ᱟᱪᱪᱷᱟ, ᱴᱷᱤᱠ ᱜᱮᱭᱟ, ᱛᱚᱵᱮ ᱤᱧ ᱥᱩᱨ ᱛᱮ ᱦᱤᱡᱩᱜ ᱢᱮ, ᱟᱫᱚᱧ ᱞᱟᱹᱭᱟᱢᱟ᱾ ᱚᱸᱰᱮ ᱠᱷᱚᱱ ᱜᱮ ᱞᱟᱹᱭᱟᱹᱧ ᱢᱮᱥᱮ᱾ ᱢᱟᱨᱟᱜ ᱢᱮ ᱛᱚᱵᱮ, ᱤᱧ ᱫᱚ ᱵᱟᱹᱧ ᱞᱟᱹᱞᱟᱹᱭ ᱠᱟᱱ ᱜᱮᱭᱟ᱾ ᱢᱟ ᱛᱚᱵᱮ ᱴᱷᱤᱠ ᱜᱮᱭᱟ, ᱱᱤᱛᱚᱜ ᱫᱚ ᱞᱟᱹᱭᱟᱹᱧ ᱢᱮ᱾ ᱦᱮᱸ, ᱞᱟᱹᱭᱟᱢᱟᱹᱧ᱾ ᱪᱮᱫ ᱤᱧ ᱞᱟᱹᱭᱟᱢᱟ? ᱚᱱᱟ ᱤᱝᱞᱤᱥ ᱨᱮᱭᱟᱜ ᱢᱟᱱᱮ? ᱤᱝᱞᱤᱥ ᱨᱮᱱᱟᱜ ᱢᱟᱱᱮ? ᱭᱟ, ᱪᱮᱫ ᱤᱝᱞᱤᱥ ᱢᱟᱱᱮᱧ ᱞᱟᱹᱭᱟ ᱱᱩᱭ ᱫᱚ? ᱭᱟ, ᱞᱟᱹᱭ, ᱤᱝᱞᱤᱥ ᱫᱚ ᱪᱮᱫ ᱤᱝᱞᱤᱥ ᱫᱚᱧ ᱞᱟᱹᱭᱟᱭᱟ? ᱟᱨ ᱪᱮᱫ ᱞᱟᱹᱭᱟᱢᱟ, ᱢᱟ ᱞᱟᱹᱭ ᱢᱮ᱾ ᱚᱱᱟ ᱤᱝᱞᱤᱥ ᱨᱮᱭᱟᱜ ᱢᱟᱱᱮ᱾ ᱪᱮᱫ ᱤᱝᱞᱤᱥ ᱨᱮᱱᱟᱜ ᱢᱟᱱᱮ ᱫᱚᱭᱟ? ᱭᱟ, ᱤᱝᱞᱤᱥ ᱨᱮᱱᱟᱜ ᱢᱟᱱᱮ ᱪᱮᱫ? ᱤᱝᱞᱤᱥ ᱫᱚ ᱤᱝᱞᱤᱥ ᱜᱮ᱾ ᱛᱟᱦᱚᱞᱮ ᱤᱧᱤᱧ ᱮᱜᱮᱨ ᱠᱮᱫ ᱢᱮᱭᱟ, ᱟᱢ ᱫᱚ ᱪᱮᱫᱟᱜ ᱮᱢ ᱞᱟᱸᱫᱟ ᱟᱹᱫᱤᱧᱟ ᱚᱱᱟ ᱠᱚᱦᱚᱸ? ᱟᱨ ᱪᱮᱫ ᱮᱢ ᱞᱟᱹᱭ ᱠᱮᱫ ᱛᱮᱢ ᱞᱟᱸᱫᱟ ᱟᱹᱫᱤᱧᱟ? ᱚᱱᱟ ᱪᱮᱫ ᱤᱧ ᱞᱟᱹᱭᱟ? ᱪᱮᱫ ᱤᱝᱞᱤᱥ ᱢᱟ ᱤᱝᱞᱤᱥ ᱜᱮ᱾ ᱟᱨ ᱪᱮᱫ ᱮᱢ ᱞᱟᱹᱭ ᱠᱮᱫ ᱥᱮ ᱪᱮᱫ ᱮᱢ ᱞᱟᱹᱭ ᱢᱮ? ᱞᱟᱹᱭᱟᱹᱧ ᱢᱮᱥᱮ᱾ ᱪᱮᱫ ᱤᱧ ᱞᱟᱹᱭᱟᱢᱟ? ᱤᱧ ᱫᱚ ᱚᱱᱟ ᱤᱝᱞᱤᱥ ᱨᱮᱭᱟᱜ ᱢᱟᱱᱮ᱾ ᱭᱟ, ᱤᱝᱞᱤᱥ ᱨᱮᱱᱟᱜ ᱢᱟᱱᱮ ᱪᱮᱫ ᱭᱟ? ᱤᱝᱞᱤᱥ ᱨᱮᱱᱟᱜ, ᱟᱯᱮ ᱯᱮ ᱞᱟᱹᱭ ᱫᱟᱲᱮᱭᱟᱜᱼᱟ, ᱵᱟᱹᱵᱩ ᱠᱚ, ᱠᱚᱲᱟ ᱠᱚ, ᱵᱷᱟᱹᱭ ᱠᱚ, ᱵᱷᱟᱹᱭ? ᱭᱟ, ᱤᱝᱞᱤᱥ ᱨᱮᱱᱟᱜ ᱢᱟᱱᱮ ᱫᱚ, ᱤᱝᱞᱤᱥ ᱫᱚ ᱤᱝᱞᱤᱥ ᱜᱮᱠᱚ ᱢᱮᱛᱟᱜᱟᱜᱼᱟ᱾ ᱟᱨ ᱪᱮᱫ ᱠᱚ ᱢᱮᱛᱟᱜᱟᱜᱼᱟ? ᱢᱟ, ᱟᱯᱮ ᱞᱟᱹᱭ ᱯᱮ ᱢᱟ᱾ ᱤᱝᱞᱤᱥ ᱫᱚ ᱪᱮᱫ ᱠᱚ ᱢᱮᱛᱟᱜᱼᱟ? ᱢᱟ᱾ ᱤᱧ ᱫᱚ ᱵᱟᱹᱧ ᱵᱟᱰᱟᱭᱟ᱾ ᱤᱧ ᱫᱚ ᱚᱱᱟᱛᱮ ᱟᱢᱤᱧ ᱠᱩᱞᱤᱭᱮᱫ ᱢᱮᱭᱟ, ᱟᱢ ᱜᱮ ᱞᱟᱹᱭᱟᱹᱧ ᱢᱮ᱾ ᱭᱟ, ᱤᱝᱞᱤᱥ ᱢᱟ ᱤᱝᱞᱤᱥ ᱠᱚ ᱢᱮᱛᱟᱜᱼᱟ, ᱟᱫᱚ ᱪᱮᱫ ᱤᱧ ᱞᱟᱹᱭᱟᱢᱟ ᱢᱟ? ᱢᱟ ᱞᱟᱹᱭ ᱢᱮ᱾ ᱛᱟᱦᱚᱞᱮ ᱪᱮᱫᱟᱜ ᱮᱢ ᱞᱟᱸᱫᱟ ᱟᱹᱫᱤᱧᱟ? ᱚ, ᱞᱟᱸᱫᱟ ᱟᱫ ᱢᱤᱭᱟᱹᱧ, ᱟᱨᱦᱚᱸ ᱤᱝᱞᱤᱥ ᱨᱮᱱᱟᱜ ᱢᱟᱱᱮᱧ ᱞᱟᱹᱭᱟᱢᱟ᱾ ᱭᱟ, ᱤᱝᱞᱤᱥ ᱨᱮᱱᱟᱜ ᱫᱚ ᱤᱝᱞᱤᱥ ᱢᱟ ᱤᱝᱞᱤᱥ ᱜᱮᱠᱚ ᱢᱮᱛᱟᱜᱟᱜᱼᱟ᱾ ᱭᱟ, ᱤᱝᱞᱤᱥ ᱪᱮᱫ ᱤᱧ ᱞᱟᱸᱫᱟ ᱟᱫ ᱢᱮᱭᱟ ᱵᱟᱢ ᱞᱟᱹᱭᱟ, ᱪᱮᱫ ᱤᱧ ᱞᱟᱸᱫᱟ ᱟᱫ ᱢᱮᱭᱟ ᱟᱢ ᱫᱚ? ᱤᱝᱞᱤᱥ ᱞᱟᱹᱭ ᱠᱮᱫ ᱠᱷᱟᱱᱤᱧ ᱞᱟᱸᱫᱟ ᱟᱫ ᱢᱮᱭᱟ ᱥᱮ ᱪᱮᱫ? ᱤᱧ ᱫᱚ ᱞᱟᱹᱭᱟᱹᱧ ᱢᱮᱥᱮ᱾ ᱪᱮᱫ ᱤᱧ ᱞᱟᱹᱭᱟᱢᱟ ᱮᱱᱛᱮ? ᱤᱧ ᱫᱚ ᱚᱱᱟ ᱤᱝᱞᱤᱥ ᱨᱮᱭᱟᱜ ᱢᱟᱱᱮ᱾ ᱤᱝᱞᱤᱥ ᱨᱮᱱᱟᱜ ᱢᱟᱱᱮ? ᱭᱟ, ᱤᱝᱞᱤᱥ ᱨᱮᱱᱟᱜ ᱢᱟᱱᱮ ᱢᱟ ᱤᱝᱞᱤᱥ ᱜᱮᱠᱚ ᱢᱮᱛᱟᱜᱼᱟ᱾ ᱭᱟ, ᱤᱝᱞᱤᱥ ᱫᱚ ᱟᱨᱚ ᱪᱮᱫ ᱞᱮᱠᱟ ᱚᱱᱟ ᱢᱟᱱᱮ ᱢᱮᱱᱟᱜᱼᱟ? ᱢᱟᱱᱮ ᱥᱮ ᱢᱟᱱᱮ ᱚᱠᱚᱭ ᱢᱟ ᱵᱟᱠᱷᱟᱱ ᱠᱩᱞᱤ ᱠᱚᱢ, ᱡᱚᱛᱚ ᱜᱮ ᱱᱩᱠᱩ ᱵᱚᱭᱦᱟ ᱠᱚ ᱢᱮᱱᱟᱜ ᱠᱚᱣᱟ, ᱱᱩᱠᱩ ᱫᱟᱹᱭ ᱠᱚ ᱢᱟᱹᱭ ᱠᱚ ᱡᱚᱛᱚ ᱠᱩᱞᱤ ᱠᱚᱢ ᱥᱮ, ᱤᱝᱞᱤᱥ ᱨᱮᱱᱟᱜ ᱢᱟᱱᱮ ᱫᱚ ᱪᱮᱫ? ᱤᱝᱞᱤᱥ ᱨᱮᱱᱟᱜ ᱢᱟᱱᱮ ᱫᱚ ᱤᱝᱞᱤᱥ ᱜᱮ᱾ ᱟᱨ ᱡᱟᱦᱟᱱᱟᱜ ᱤᱧ ᱢᱮᱱ ᱟᱠᱟᱫ ᱠᱤ ᱤᱝᱞᱤᱥ ᱛᱮ ᱤᱧ? ᱤᱝᱞᱤᱥ ᱛᱮ ᱡᱟᱦᱟᱱᱟᱜ ᱤᱧ ᱮᱜᱮᱨ ᱟᱠᱟᱫ ᱢᱮᱭᱟ ᱠᱤ ᱟᱢ? ᱤᱧ ᱫᱚ ᱦᱟᱱᱮ ᱪᱮᱫ ᱠᱚᱪᱚ ᱢᱮᱱ ᱠᱮᱜᱼᱟ, ᱪᱮᱫ ᱠᱚᱪᱚ ᱢᱮᱱ ᱠᱮᱜᱼᱟ᱾ ᱪᱮᱫ ᱤᱧ ᱢᱮᱛᱟᱫ ᱢᱮᱭᱟ ᱚᱱᱟ ᱜᱮ ᱞᱟᱹᱭ ᱢᱮ᱾ ᱪᱮᱫ ᱤᱧ ᱢᱮᱱ, ᱤᱧ ᱦᱚᱸ ᱵᱟᱹᱧ ᱩᱭᱦᱟᱹᱨᱮᱜᱼᱟ᱾ ᱭᱟ, ᱞᱟᱹᱭ ᱢᱮ᱾ ᱤᱧ ᱫᱚ ᱞᱟᱹᱭᱟᱹᱧ ᱢᱮ, ᱵᱟᱠᱷᱟᱱ ᱟᱨᱦᱚᱸᱧ ᱮᱜᱮᱨ ᱢᱮᱭᱟ᱾ ᱪᱮᱫ ᱤᱧ ᱞᱟᱹᱭᱟᱢᱟ, ᱞᱟᱹᱭ ᱢᱮ? ᱤᱝᱞᱤᱥ ᱨᱮᱱᱟᱜ ᱢᱟᱱᱮ, ᱤᱝᱞᱤᱥ ᱨᱮᱱᱟᱜ ᱢᱟᱱᱮᱧ ᱞᱟᱹᱭᱟ᱾ ᱢᱟᱱᱮ ᱞᱟᱹᱭ ᱢᱮ ᱢᱟ᱾ ᱪᱮᱫ ᱞᱤᱧ ᱞᱟᱹᱭᱟᱢᱟ? ᱚ, ᱤᱝᱞᱤᱥ ᱨᱮᱱᱟᱜ ᱢᱟᱱᱮ, ᱢᱟᱱᱮ ᱪᱮᱫ? I love you ᱥᱮ ᱪᱮᱫ ᱮᱜᱮᱨ ᱛᱤᱧᱟᱹ ᱵᱟ? ᱴᱷᱤᱠ, ᱱᱩᱠᱩ ᱠᱚ ᱟᱸᱡᱚᱢ ᱟᱠᱟᱫ᱾ ᱢᱟ, ᱟᱢᱟᱜ ᱞᱩᱛᱩᱨ ᱤᱧᱟᱹᱜ ᱢᱚᱪᱟ ᱯᱷᱮᱰ ᱨᱮ ᱟᱹᱜᱩ ᱢᱮ, ᱟᱫᱚᱧ ᱞᱟᱹᱭᱟᱢᱟ᱾ ᱞᱩᱛᱩᱨ ᱯᱷᱮᱰ ᱨᱮ ᱵᱟ? ᱦᱮᱸ, ᱟᱸᱡᱚᱢ ᱢᱮᱛᱟᱢ᱾ ᱵᱟᱝᱟ, ᱵᱟᱝᱟ, ᱚᱱᱠᱟ ᱠᱷᱟᱱ ᱫᱚ ᱤᱧ ᱫᱚ ᱞᱟᱡᱟᱣ ᱜᱤᱧ ᱵᱩᱡᱷᱟᱹᱣᱮᱜᱼᱟ᱾ ᱵᱮᱥ ᱴᱷᱤᱠ ᱢᱟᱨᱟᱜ ᱢᱮ, ᱵᱟᱹᱧ ᱞᱟᱹᱭᱟᱢ ᱠᱟᱱ ᱜᱮᱭᱟ᱾ ᱵᱟᱝᱟ, ᱵᱟᱝᱟ, ᱚᱱᱠᱟ ᱫᱚ ᱵᱟᱝᱟ᱾ ᱢᱟ, ᱱᱤᱛᱚᱜ ᱫᱚ ᱞᱟᱹᱭᱟᱹᱧ ᱢᱮ᱾ ᱞᱩᱛᱩᱨ ᱨᱮ, ᱟᱢᱟᱜ ᱞᱩᱛᱩᱨ ᱤᱧᱟᱹᱜ ᱢᱚᱪᱟ ᱯᱷᱮᱰ ᱨᱮ ᱟᱹᱜᱩᱭ ᱢᱮ᱾ ᱦᱮᱞᱟ ᱵᱟᱵᱟᱧ ᱚᱱᱛᱮᱭᱟ᱾ ᱦᱟᱭ ᱱᱟ, ᱵᱷᱟᱜ᱾